ᱥᱟᱰᱮ ᱠᱟᱱ ᱫᱚ᱾ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱱᱫᱚᱨᱤ ᱴᱩᱰᱩ ᱟᱨ ᱞᱚᱠᱠᱷᱤᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱯᱩᱨᱤ ᱨᱮ ᱥᱚᱱᱟᱛᱚᱱ ᱥᱨᱤ ᱡᱚᱜᱚᱱᱱᱟᱛᱷ ᱢᱚᱱᱫᱤᱨ ᱛᱮᱭ ᱪᱟᱞᱟᱣ ᱞᱮᱱᱟ᱾ ᱩᱱᱤ ᱫᱚ ᱚᱸᱰᱮ ᱯᱩᱡᱟᱹ ᱯᱟᱥᱟ ᱮᱢ ᱦᱚᱸᱭ ᱮᱢ ᱠᱮᱜᱼᱟ ᱟᱨ ᱚᱱᱟ ᱢᱚᱱᱫᱤᱨ ᱦᱚᱸᱭ ᱧᱮᱞ ᱟᱹᱪᱩᱨ ᱠᱮᱜᱼᱟ᱾ ᱩᱱᱤ ᱥᱟᱞᱟᱜ ᱩᱰᱤᱥᱟ ᱯᱚᱱᱚᱛ ᱢᱩᱠᱷᱭᱚᱢᱚᱱᱛᱨᱤ ᱢᱟᱱᱚᱛᱟᱱ ᱢᱳᱦᱚᱱ ᱪᱚᱨᱚᱱ ᱢᱟᱹᱡᱷᱤ ᱥᱟᱶᱛᱮ ᱮᱴᱟᱜ ᱧᱩᱢ ᱩᱨᱩᱢ ᱢᱟᱱᱣᱟ ᱠᱚᱦᱚᱸ ᱥᱮᱴᱮᱨ ᱠᱚ ᱛᱟᱦᱮᱸ ᱠᱟᱱᱟ᱾ ᱢᱟᱱᱚᱛᱤᱭᱟᱹ ᱢᱩᱨᱢᱩ ᱫᱚ ᱜᱳᱯᱵᱚᱱᱫᱷᱩ ᱟᱭᱩᱨᱵᱮᱫ ᱠᱚᱞᱮᱡᱟᱜ 75 ᱟᱱᱟᱜ ᱥᱚᱢᱟᱵᱚᱨᱛᱚᱱ ᱟᱠᱷᱲᱟ ᱨᱮᱦᱚᱸᱭ ᱥᱮᱞᱮᱫᱚᱜᱼᱟ᱾ ᱢᱟᱱᱚᱛᱤᱭᱟᱹ ᱫᱤᱥᱚᱢ ᱜᱚᱢᱠᱮ ᱫᱨᱚᱣᱯᱚᱫᱤ ᱢᱩᱨᱢᱩ ᱫᱚ ᱩᱰᱤᱥᱟ ᱨᱮᱭᱟᱜ ᱯᱩᱨᱤ ᱨᱮ ᱵᱞᱩ ᱯᱷᱞᱮᱜ ᱵᱤᱪ ᱨᱮ ᱱᱳᱵᱟᱦᱤᱱᱤ ᱢᱟᱦᱟ ᱞᱟᱥᱟᱲᱦᱮᱫ ᱛᱮ ᱥᱟᱯᱲᱟᱣ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨᱚᱜ ᱠᱟᱱᱟ᱾ ᱥᱟᱯᱲᱟᱣ ᱟᱠᱟᱱ ᱢᱤᱫ ᱩᱱᱩᱫᱩᱜ ᱨᱮ 15 ᱜᱚᱴᱟᱝ ᱫᱟᱜ ᱡᱟᱦᱟᱡᱽ, ᱰᱩᱵᱟᱹ ᱡᱟᱦᱟᱡᱽ ᱟᱨ 40 ᱜᱚᱴᱟᱝ ᱠᱷᱚᱱ ᱦᱚᱸ ᱰᱷᱮᱨ ᱩᱰᱟᱹᱱ ᱡᱟᱦᱟᱡᱽ ᱥᱮᱞᱮᱫᱚᱜ ᱨᱮᱭᱟᱜ ᱠᱟᱛᱷᱟ ᱢᱮᱱᱟᱜᱼᱟ᱾ ᱵᱤᱫᱮᱥ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱰᱚᱠᱴᱚᱨ ᱮᱥ ᱡᱚᱭᱥᱚᱝᱠᱚᱨ ᱫᱚ ᱵᱷᱟᱨᱚᱛ ᱟᱨ ᱪᱤᱱ ᱫᱤᱥᱚᱢ ᱢᱩᱫᱽᱨᱮ ᱱᱟᱯᱟᱭ ᱥᱟᱹᱜᱟᱹᱭ ᱛᱮᱭᱟᱨ ᱨᱟᱠᱟᱵ ᱫᱤᱥᱟᱹ ᱥᱩᱞᱩᱠ ᱥᱟᱹᱜᱟᱹᱭ ᱵᱟᱹᱡᱟᱹᱭ ᱫᱚᱦᱚ ᱪᱮᱛᱟᱱ ᱨᱮ ᱡᱳᱨ ᱮ ᱮᱢ ᱟᱠᱟᱫᱼᱟ᱾ ᱢᱟᱱᱚᱛᱟᱱ ᱡᱚᱭᱥᱚᱝᱠᱚᱨ ᱫᱚ ᱵᱷᱟᱨᱚᱛ ᱟᱨ ᱪᱤᱱ ᱫᱤᱥᱚᱢ ᱢᱩᱫᱽ ᱨᱮᱭᱟᱜ ᱥᱟᱹᱜᱟᱹᱭ ᱤᱫᱤ ᱠᱟᱛᱮ ᱛᱮᱦᱮᱧ ᱨᱟᱡᱽᱡᱚ ᱥᱚᱵᱷᱟ ᱨᱮ ᱞᱮᱠᱪᱟᱨ ᱮᱫ ᱛᱟᱦᱮᱸᱫ᱾ ᱞᱳᱠᱥᱚᱵᱷᱟ ᱨᱮ ᱦᱚᱞᱟᱱᱚᱜ ᱵᱮᱝᱠᱤᱝ ᱟᱭᱤᱱ ᱥᱩᱫᱷᱨᱟᱹᱣ ᱵᱤᱞ 2024 ᱫᱚ ᱯᱟᱥ ᱮᱱᱟ᱾ ᱵᱷᱟᱨᱚᱛᱤᱭᱚ ᱨᱤᱡᱟᱨᱵᱷ ᱵᱮᱝᱠ ᱟᱭᱤᱱ 1934, ᱵᱮᱝᱠᱤᱝ ᱠᱚᱱᱴᱨᱳᱞ ᱟᱭᱤᱱ 1949, ᱥᱴᱮᱴ ᱵᱮᱝᱠ ᱚᱯᱷ ᱤᱱᱰᱤᱭᱟ ᱟᱭᱤᱱ 1955, 1970 ᱟᱨ 1980 ᱨᱮᱭᱟᱜ ᱵᱮᱝᱠᱤᱝ ᱠᱳᱢᱯᱟᱱᱤ ᱟᱭᱤᱱ ᱥᱩᱫᱷᱨᱟᱹᱣ ᱨᱮᱭᱟᱜ ᱠᱟᱛᱷᱟ ᱚᱱᱟ ᱵᱤᱞ ᱨᱮ ᱫᱚᱦᱚ ᱟᱠᱟᱱᱟ᱾ ᱚᱱᱟ ᱥᱩᱫᱷᱨᱟᱹᱣ ᱵᱤᱞ ᱨᱮ ᱮᱠᱟᱣᱩᱱᱴ ᱯᱤᱪᱷᱤ ᱱᱚᱢᱤᱱᱤᱭᱟᱜ ᱞᱮᱠᱷᱟ ᱫᱚ ᱢᱤᱫ ᱦᱚᱲ ᱠᱷᱚᱱ ᱵᱟᱲᱦᱟᱣ ᱠᱟᱛᱮ ᱯᱩᱱ ᱦᱚᱲ ᱠᱚᱨᱟᱣ ᱨᱮᱭᱟᱜ ᱯᱨᱚᱥᱛᱟᱵ ᱫᱚᱦᱚ ᱟᱠᱟᱱᱟ᱾ ᱠᱮᱱᱫᱨᱤᱭᱚ ᱠᱟᱹᱣᱰᱤ ᱫᱚᱯᱛᱚᱨ ᱨᱤᱱᱤᱡ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ ᱚᱱᱟ ᱵᱤᱞ ᱫᱚᱭ ᱥᱟᱢᱟᱝ ᱞᱮᱫᱼᱟ᱾ ᱚᱱᱟ ᱵᱤᱞ ᱤᱫᱤ ᱠᱟᱛᱮ ᱜᱟᱞᱢᱟᱨᱟᱣ ᱨᱮ ᱠᱚᱝᱜᱨᱮᱥ ᱮᱢᱯᱤ ᱢᱟᱱᱚᱛᱟᱱ ᱜᱳᱣᱨᱚᱵ ᱜᱚᱜᱳᱭ, ᱰᱤᱮᱢᱠᱮ ᱨᱤᱱᱤᱡ ᱰᱚᱠᱴᱚᱨ ᱨᱟᱱᱤ ᱥᱨᱤᱠᱩᱢᱟᱨ, ᱴᱤᱰᱤᱯᱤ ᱨᱤᱱᱤᱡ ᱫᱟᱜᱩᱢᱟᱞᱞᱟ ᱯᱨᱚᱥᱟᱫᱽ ᱨᱟᱣ, ᱛᱨᱤᱱᱚᱢᱩᱞ ᱠᱚᱝᱜᱨᱮᱥ ᱨᱤᱱᱤᱡ ᱢᱟᱱᱚᱛᱟᱱ ᱠᱚᱞᱭᱟᱱ ᱵᱮᱱᱟᱨᱡᱤ ᱮᱢᱟᱱ ᱠᱚ ᱥᱮᱞᱮᱫ ᱞᱮᱱᱟ᱾ ᱛᱮᱦᱮᱧ ᱫᱚ ᱨᱮᱞᱣᱮ ᱥᱩᱫᱷᱨᱟᱹᱣ ᱵᱤᱞ 2024 ᱥᱟᱢᱟᱝ ᱟᱠᱟᱱᱟ᱾ ᱨᱮᱞ ᱵᱳᱨᱰ ᱟᱜ ᱠᱷᱮᱢᱚᱛᱟ ᱮᱢᱟᱱ ᱵᱟᱲᱦᱟᱣ ᱨᱮᱭᱟᱜ ᱯᱨᱚᱥᱛᱟᱵ ᱫᱚᱦᱚ ᱟᱠᱟᱱᱟ᱾ ᱵᱷᱟᱨᱚᱛᱤᱭᱚ ᱨᱮᱞ ᱯᱚᱨᱥᱚᱫ ᱟᱭᱤᱱ 1950 ᱨᱮᱭᱟᱜ ᱵᱚᱫᱚᱞ ᱛᱮ ᱚᱱᱟ ᱵᱤᱞ ᱫᱚ ᱥᱟᱢᱟᱝ ᱮᱱᱟ᱾ ᱨᱮᱞ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱥᱥᱤᱱᱤ ᱵᱳᱭᱥᱱᱚᱭ ᱞᱳᱠᱥᱚᱵᱷᱟ ᱨᱮ ᱚᱱᱟ ᱵᱤᱞ ᱫᱚᱭ ᱥᱟᱢᱟᱝ ᱟᱠᱟᱫᱼᱟ᱾ ᱦᱟᱹᱛᱤ ᱥᱟᱞᱟᱜ ᱥᱮᱞᱯᱷᱤ ᱛᱩᱞᱟᱹᱣ ᱚᱠᱛᱮ ᱯᱚᱪᱷᱤᱢ ᱢᱮᱫᱤᱱᱯᱩᱨ ᱡᱤᱞᱟ ᱨᱮᱭᱟᱜ ᱠᱮᱥᱤᱭᱟᱲᱤ ᱨᱤᱱᱤᱡ ᱢᱤᱫ ᱦᱟᱨᱟ ᱨᱟᱠᱟᱵ ᱠᱚᱲᱟ ᱜᱤᱫᱽᱨᱟᱹᱣᱟᱜ ᱜᱚᱡ ᱜᱷᱚᱴᱚᱱ ᱫᱚ ᱟᱹᱰᱤ ᱫᱩᱠ ᱟᱱᱟᱜ ᱠᱟᱱᱟ ᱢᱮᱱᱛᱮ ᱩᱨᱱᱤ ᱫᱚᱯᱛᱚᱨ ᱢᱚᱱᱛᱨᱤ ᱢᱟᱱᱚᱛᱤᱭᱟᱹ ᱵᱤᱨᱵᱟᱦᱟ ᱦᱟᱸᱥᱫᱟᱭ ᱞᱟᱹᱭ ᱟᱠᱟᱫᱼᱟ᱾ ᱚᱱᱠᱟᱱᱟᱜ ᱠᱟᱹᱢᱤ ᱴᱮᱠᱟᱣ ᱫᱟᱨᱟᱢ ᱞᱟᱹᱜᱤᱫ ᱮᱠᱮᱱ ᱫᱩᱜ ᱫᱟᱨᱟᱢ ᱠᱟᱹᱢᱤᱭᱟᱹ ᱵᱟᱦᱟᱞᱤ ᱠᱚ ᱞᱮᱠᱷᱟᱱ ᱵᱟᱝ ᱦᱩᱭᱩᱜᱼᱟ, ᱢᱟᱱᱣᱟ ᱠᱚᱦᱚᱸ ᱪᱮᱸᱜᱷᱟᱣ ᱦᱩᱭᱩᱜ ᱛᱟᱠᱚᱣᱟ ᱢᱮᱱᱛᱮ ᱢᱟᱱᱚᱛᱤᱭᱟᱹ ᱵᱤᱨᱵᱟᱦᱟ ᱦᱟᱸᱥᱫᱟ ᱫᱚ ᱛᱮᱦᱮᱧ ᱵᱤᱫᱷᱟᱱ ᱥᱚᱵᱷᱟ ᱨᱮᱭ ᱞᱟᱹᱭ ᱟᱠᱟᱫᱼᱟ᱾ ᱮᱱᱦᱤᱞᱳᱜ ᱨᱮᱭᱟᱜ ᱚᱱᱟ ᱜᱷᱚᱴᱚᱱ ᱤᱫᱤ ᱠᱟᱛᱮ ᱩᱱᱤ ᱫᱚᱭ ᱞᱟᱹᱭ ᱟᱠᱟᱫᱼᱟ ᱡᱮ ᱩᱨᱱᱤ ᱫᱚᱯᱛᱚᱨ ᱯᱟᱦᱴᱟ ᱠᱷᱚᱱ ᱟᱹᱰᱤ ᱫᱷᱟᱣ ᱢᱟᱭᱠᱤᱝ ᱠᱟᱛᱮ ᱦᱚᱲ ᱠᱚ ᱥᱚᱱᱛᱚᱨ ᱦᱩᱭ ᱞᱮᱱᱟ, ᱢᱮᱱᱠᱷᱟᱱ ᱟᱭᱢᱟ ᱦᱚᱲ ᱜᱮ ᱚᱱᱟ ᱵᱟᱝ ᱵᱟᱛᱟᱣ ᱠᱟᱛᱮ ᱵᱤᱨ ᱨᱮᱠᱚ ᱵᱚᱞᱚ ᱞᱮᱱᱟ᱾ ᱦᱚᱲ ᱠᱚᱫᱚ ᱢᱳᱵᱟᱭᱤᱞ ᱛᱮ ᱯᱷᱳᱴᱳ ᱨᱟᱠᱟᱵ, ᱵᱷᱤᱰᱤᱭᱳ ᱨᱮᱠᱚᱨᱰᱤᱝ ᱥᱟᱶ ᱥᱟᱶᱛᱮ ᱯᱷᱮᱥᱵᱩᱠ ᱞᱟᱭᱤᱵᱷ ᱦᱚᱸᱠᱚ ᱠᱚᱨᱟᱣᱮᱫ ᱛᱟᱦᱮᱸᱫᱼᱟ ᱢᱮᱱᱛᱮ ᱧᱮᱞ ᱟᱠᱟᱱᱟ᱾ ᱧᱩ ᱫᱟᱜ ᱨᱮᱭᱟᱜ ᱟᱹᱛᱷᱟᱹᱣᱲᱤ ᱵᱮᱵᱷᱟᱨ ᱴᱮᱠᱟᱣ ᱫᱟᱨᱟᱢ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱦᱩᱠᱩᱢ ᱛᱟᱭᱚᱢ ᱡᱚᱱᱚᱥᱟᱥᱛᱷᱚ ᱠᱟᱹᱨᱤᱜᱚᱨᱤ ᱫᱚᱯᱛᱚᱨ ᱫᱚ ᱫᱩᱥᱤ ᱠᱚ ᱵᱤᱨᱩᱫᱽ ᱨᱮ ᱟᱹᱰᱤ ᱠᱚᱰᱨᱟ ᱯᱟᱹᱣᱲᱤ ᱠᱚ ᱥᱟᱵ ᱮᱫᱼᱟ᱾ ᱚᱱᱟ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱯᱩᱞᱚᱠ ᱨᱟᱭ ᱫᱚ ᱛᱮᱦᱮᱧ ᱯᱚᱱᱚᱛ ᱵᱤᱫᱷᱟᱱ ᱥᱚᱵᱷᱟ ᱨᱮ ᱚᱱᱟ ᱠᱟᱛᱷᱟᱭ ᱞᱟᱹᱭ ᱟᱠᱟᱫᱼᱟ᱾ ᱵᱤᱞᱤ ᱟᱨᱡᱟᱣ ᱨᱮ ᱯᱚᱪᱷᱤᱢ ᱵᱟᱝᱞᱟ ᱫᱚ ᱟᱫᱚ ᱮᱴᱟᱜ ᱯᱚᱱᱚᱛ ᱪᱮᱛᱟᱱ ᱨᱮ ᱴᱮᱦᱟᱴ ᱵᱟᱭ ᱛᱟᱦᱮᱱᱟ᱾ ᱯᱚᱱᱚᱛ ᱵᱤᱫᱷᱟᱱ ᱥᱚᱵᱷᱟ ᱨᱮ ᱛᱨᱤᱱᱚᱢᱩᱞ ᱠᱚᱝᱜᱨᱮᱥ ᱮᱢᱮᱞᱮ ᱢᱟᱱᱚᱛᱟᱱ ᱥᱚᱢᱤᱨ ᱠᱩᱢᱟᱨ ᱡᱟᱱᱟᱜ ᱠᱩᱠᱞᱤ ᱨᱮᱭᱟᱜ ᱛᱮᱞᱟ ᱞᱮᱠᱟᱛᱮ ᱯᱚᱱᱚᱛ ᱨᱤᱱᱤᱡ ᱡᱤᱭᱟᱹᱞᱤ ᱫᱩᱨᱤᱵᱽ ᱩᱛᱱᱟᱹᱣ ᱫᱚᱯᱛᱚᱨ ᱢᱚᱱᱛᱨᱤ ᱢᱟᱱᱚᱛᱟᱱ ᱥᱚᱯᱚᱱ ᱫᱮᱵᱽᱱᱟᱛᱷ ᱚᱱᱟ ᱠᱟᱛᱷᱟᱭ ᱞᱟᱹᱭ ᱟᱠᱟᱫᱼᱟ᱾ ᱯᱚᱱᱚᱛ ᱨᱮ ᱥᱮᱨᱢᱟ ᱯᱤᱪᱷᱤ 1528 ᱠᱳᱴᱤ ᱵᱤᱞᱤ ᱞᱟᱹᱠᱛᱤᱜᱼᱟ᱾ ᱟᱹᱰᱤ ᱞᱚᱜᱚᱱ ᱜᱮ ᱚᱱᱟ ᱵᱤᱞᱤ ᱫᱚ ᱯᱚᱱᱚᱛ ᱨᱮᱜᱮ ᱟᱨᱡᱟᱣ ᱦᱩᱭᱩᱜᱼᱟ ᱢᱮᱱᱛᱮ ᱢᱟᱱᱚᱛᱟᱱ ᱢᱚᱱᱛᱨᱤ ᱞᱟᱹᱭ ᱟᱠᱟᱫᱼᱟ᱾ ᱱᱮ ᱦᱚᱲ ᱠᱚᱣᱟᱜ ᱠᱟᱛᱷᱟ ᱜᱩᱱᱤ ᱵᱷᱟᱹᱵᱤ ᱠᱟᱛᱮ ᱛᱮᱦᱮᱧ ᱥᱤᱸᱜᱟᱹᱲ ᱠᱷᱚᱱ ᱜᱮ ᱯᱚᱪᱷᱤᱢ ᱵᱟᱝᱞᱟ ᱟᱹᱞᱩ ᱵᱮᱵᱽᱥᱟᱭᱤ ᱥᱚᱢᱤᱛᱤᱭᱟᱜ ᱠᱟᱹᱢᱤ ᱛᱷᱩᱠᱟᱹᱢ ᱫᱚ ᱨᱟᱠᱟᱵᱚᱜ ᱠᱟᱱᱟ᱾ ᱛᱮᱦᱮᱧ ᱧᱤᱫᱟᱹ ᱠᱷᱚᱱ ᱜᱮ ᱡᱟᱣ ᱞᱮᱠᱟ ᱠᱳᱞᱰ ᱥᱴᱳᱨ ᱠᱷᱚᱱ ᱟᱹᱞᱩ ᱚᱰᱚᱠᱚᱜᱼᱟ ᱟᱨ ᱢᱟᱲᱟᱝ ᱞᱮᱠᱟ ᱜᱮ ᱵᱟᱡᱟᱨ ᱨᱮ ᱥᱟᱨᱵᱷᱟᱨ ᱦᱩᱭᱩᱜᱼᱟ᱾ ᱦᱚᱞᱟᱱᱚᱜ ᱵᱚᱨᱫᱷᱚᱢᱟᱱ ᱨᱮᱭᱟᱜ ᱵᱮᱪᱟᱨ ᱦᱟᱴ ᱨᱮ ᱟᱹᱞᱩ ᱵᱮᱵᱽᱥᱟᱭᱤ ᱥᱚᱢᱤᱛᱤᱭᱟᱜ ᱚᱯᱷᱤᱥ ᱨᱮ ᱟᱭᱢᱟ ᱚᱠᱛᱚ ᱫᱷᱩᱨᱤᱭᱟᱹ ᱫᱩᱯᱲᱩᱵ ᱛᱟᱭᱚᱢ ᱥᱚᱢᱤᱛᱤ ᱯᱟᱨᱥᱮᱛ ᱢᱟᱱᱚᱛᱟᱱ ᱡᱚᱜᱚᱵᱚᱱᱫᱷᱩ ᱢᱚᱱᱰᱚᱞ ᱚᱱᱟ ᱠᱟᱛᱷᱟᱭ ᱞᱟᱹᱭ ᱟᱠᱟᱫᱼᱟ᱾ ᱯᱚᱪᱷᱤᱢ ᱵᱚᱨᱫᱷᱚᱢᱟᱱ ᱡᱤᱞᱟᱹ ᱨᱮᱭᱟᱜ ᱨᱟᱱᱤᱜᱚᱸᱡᱽ ᱨᱮ ᱡᱮᱢᱟᱨᱤ ᱯᱚᱧᱪᱟᱭᱮᱛ ᱥᱚᱦᱮᱫ ᱢᱟᱱᱚᱛᱟᱱ ᱠᱟᱞᱤᱪᱚᱨᱚᱱ ᱵᱟᱣᱨᱤ ᱵᱤᱨᱩᱫᱽ ᱨᱮ ᱡᱟᱢᱩᱲᱤᱭᱟ ᱨᱮᱭᱟᱜ ᱜᱮ ᱢᱤᱫᱴᱟᱝ ᱠᱚᱭᱞᱟ ᱠᱷᱟᱫᱟᱱ ᱠᱷᱚᱱ ᱵᱮᱼᱟᱹᱱ ᱦᱚᱨᱟᱛᱮ ᱠᱚᱭᱞᱟ ᱨᱟᱠᱟᱵ ᱠᱟᱛᱮ ᱯᱟᱨᱚᱢ ᱨᱮᱭᱟᱜ ᱞᱟᱹᱞᱤᱥ ᱟᱠᱟᱱᱟ᱾ ᱚᱱᱟ ᱜᱷᱚᱴᱚᱱ ᱨᱮ ᱯᱮ ᱦᱚᱲᱟᱜ ᱧᱩᱛᱩᱢ ᱛᱮ ᱮᱯᱷᱟᱭᱟᱨ ᱫᱟᱭᱮᱨ ᱦᱩᱭ ᱟᱠᱟᱱᱟ᱾ ᱠᱚᱭᱞᱟ ᱯᱮᱨᱮᱡ ᱴᱮᱨᱟᱠ ᱟᱠᱚᱴ ᱠᱟᱛᱮ ᱯᱩᱞᱤᱥ ᱫᱚ ᱰᱨᱟᱭᱵᱷᱟᱨ ᱠᱚ ᱮᱨᱮᱥᱴ ᱟᱠᱟᱫᱮᱭᱟ᱾ ᱛᱚᱵᱮ ᱠᱟᱞᱤᱪᱚᱨᱚᱱ ᱵᱟᱣᱨᱤ ᱫᱚᱭ ᱧᱤᱨ ᱟᱠᱟᱱᱟ᱾ ᱯᱚᱪᱷᱤᱢ ᱵᱟᱝᱞᱟ ᱯᱩᱞᱤᱥᱟᱜ ᱞᱟᱯᱷᱟᱝ ᱛᱷᱚᱠ ᱨᱮ ᱟᱭᱢᱟ ᱵᱚᱱᱚᱫᱚᱞ ᱦᱩᱭ ᱮᱱᱟ᱾ ᱮᱰᱤᱡᱤ ᱟᱨ ᱟᱭᱡᱤ ᱥᱤᱟᱭᱰᱤ ᱦᱩᱫᱟᱹ ᱠᱷᱚᱱ ᱟᱨ ᱨᱟᱡᱟ ᱥᱮᱠᱷᱚᱨ ᱫᱚᱠᱚ ᱚᱪᱚᱜ ᱠᱮᱫᱮᱭᱟ᱾ ᱩᱱᱤ ᱫᱚ ᱮᱰᱤᱡᱤ ᱟᱨ ᱟᱭᱡᱤ ᱴᱨᱮᱱᱤᱝ ᱦᱩᱫᱟᱹ ᱨᱮᱠᱚ ᱵᱷᱮᱡᱟ ᱠᱮᱫᱮᱭᱟ᱾ ᱢᱟᱱᱚᱛᱤᱭᱟᱹ ᱫᱚᱢᱚᱭᱚᱱᱛᱤ ᱥᱮᱱ ᱫᱚ ᱮᱰᱤᱡᱤ ᱴᱨᱮᱱᱤᱝ ᱦᱩᱫᱟᱹ ᱠᱷᱚᱱ ᱥᱟᱦᱟ ᱠᱟᱛᱮ ᱮᱰᱤᱡᱤ ᱟᱨ ᱟᱭᱡᱤ ᱯᱚᱞᱤᱥᱤ ᱦᱩᱫᱟᱹ ᱨᱮᱠᱚ ᱵᱷᱮᱡᱟ ᱟᱠᱟᱫᱮᱭᱟ᱾ ᱢᱟᱱᱚᱛᱟᱱ ᱨᱟᱡᱤᱵᱽ ᱢᱤᱥᱨᱚ ᱫᱚ ᱮᱰᱤᱡᱤ ᱟᱨ ᱟᱭᱡᱤ ᱮᱱᱯᱷᱳᱨᱥᱢᱮᱱᱴ ᱵᱨᱟᱧᱪ ᱠᱷᱚᱱ ᱥᱟᱦᱟ ᱠᱟᱛᱮ ᱮᱰᱤᱡᱤ ᱟᱨ ᱟᱭᱡᱤ ᱠᱳᱚᱨᱰᱤᱱᱮᱥᱚᱱ ᱦᱩᱫᱟᱹ ᱨᱮᱠᱚ ᱵᱚᱫᱞᱤ ᱠᱮᱫᱮᱭᱟ᱾ ᱟᱨ ᱢᱟᱱᱚᱛᱟᱱ ᱥᱤᱵᱽ ᱠᱩᱢᱟᱨ ᱫᱚ ᱮᱰᱤᱡᱤ ᱟᱨ ᱟᱭᱡᱤ ᱮᱱᱯᱷᱳᱨᱥᱢᱮᱱᱴ ᱵᱨᱟᱧᱪ ᱟᱜ ᱟᱸᱜᱤᱵᱷᱟᱨ ᱮ ᱧᱟᱢ ᱟᱠᱟᱫᱼᱟ᱾ ᱩᱱᱤ ᱫᱚ ᱮᱰᱤᱡᱤ ᱟᱨ ᱟᱭᱡᱤ ᱯᱚᱞᱤᱥᱤ ᱦᱩᱫᱟᱹ ᱨᱮᱭ ᱛᱟᱦᱮᱸ ᱠᱟᱱᱟ᱾ ᱵᱤᱡᱮᱯᱤ ᱞᱤᱰᱟᱨ ᱢᱟᱱᱚᱛᱟᱱ ᱫᱮᱵᱮᱱᱫᱨᱚ ᱯᱷᱚᱲᱚᱱᱵᱤᱥ ᱫᱚ ᱢᱚᱦᱟᱨᱟᱥᱴᱨᱚ ᱯᱚᱱᱚᱛ ᱨᱤᱱᱤᱡ ᱱᱟᱣᱟᱱ ᱢᱩᱠᱷᱭᱚ ᱢᱚᱱᱛᱨᱤ ᱦᱩᱭᱩᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱢᱚᱦᱟᱡᱩᱛᱤ ᱜᱩᱴ ᱥᱚᱨᱠᱟᱨ ᱨᱤᱱᱤᱡ ᱢᱩᱠᱷᱭᱚ ᱢᱚᱱᱛᱨᱤ ᱞᱮᱠᱟᱛᱮ ᱢᱟᱱᱚᱛᱟᱱ ᱫᱮᱵᱮᱱᱫᱨᱚ ᱯᱷᱚᱲᱚᱱᱵᱤᱥᱟᱜ ᱠᱤᱨᱤᱭᱟᱹ ᱟᱛᱟᱝ ᱵᱟᱵᱚᱫ ᱛᱮ ᱥᱟᱯᱲᱟᱣ ᱟᱠᱟᱱ ᱟᱠᱷᱲᱟ ᱨᱮ ᱥᱮᱴᱮᱨᱮ ᱛᱟᱦᱮᱱᱟ᱾ ᱠᱤᱨᱤᱭᱟᱹ ᱟᱛᱟᱝ ᱵᱟᱵᱚᱫ ᱛᱮ ᱢᱩᱢᱵᱟᱭ ᱨᱮᱭᱟᱜ ᱟᱡᱟᱫ ᱢᱚᱭᱫᱟᱱ ᱨᱮ ᱥᱟᱯᱲᱟᱣ ᱟᱠᱟᱱ ᱟᱠᱷᱲᱟ ᱨᱮ ᱵᱤᱡᱮᱯᱤ ᱫᱚᱞ ᱨᱤᱱᱤᱡ ᱟᱭᱢᱟ ᱞᱤᱰᱟᱨ ᱠᱚᱜᱮ ᱥᱮᱴᱮᱨ ᱠᱚ ᱛᱟᱦᱮᱱᱟ ᱢᱮᱱᱛᱮ ᱵᱟᱰᱟᱭ ᱟᱠᱟᱱᱟ᱾ ᱢᱟᱱᱚᱛᱟᱱ ᱫᱮᱵᱮᱱᱫᱨᱚ ᱯᱷᱚᱲᱚᱱᱵᱤᱥ ᱫᱚ ᱵᱤᱡᱮᱯᱤ ᱯᱚᱨᱤᱥᱚᱫ ᱫᱚᱞ ᱨᱤᱱᱤᱡ ᱞᱤᱰᱟᱨ ᱠᱚ ᱵᱟᱪᱷᱟᱣ ᱠᱮᱫᱮᱭᱟ᱾ ᱮᱢᱮᱞᱮ ᱢᱟᱱᱚᱛᱟᱱ ᱪᱚᱱᱫᱨᱚᱠᱟᱱᱛᱚ ᱯᱟᱴᱤᱞ ᱟᱨ ᱮᱢᱮᱞᱮ ᱢᱟᱱᱚᱛᱟᱱ ᱥᱩᱫᱷᱤᱨ ᱢᱩᱝᱜᱟᱱᱛᱮᱣᱟᱨ ᱛᱟᱹᱠᱤᱱ ᱫᱚ ᱢᱟᱱᱚᱛᱟᱱ ᱯᱷᱚᱲᱚᱱᱵᱤᱥᱟᱜ ᱧᱩᱛᱩᱢ ᱠᱤᱱ ᱯᱨᱚᱥᱛᱟᱵ ᱠᱮᱫᱼᱟ᱾ ᱮᱴᱟᱜ ᱮᱢᱮᱞᱮ ᱠᱚᱫᱚ ᱚᱱᱟ ᱨᱮᱠᱚ ᱥᱟᱭ ᱠᱮᱫᱼᱟ᱾ ᱜᱩᱡᱽᱨᱟᱴ ᱨᱤᱱᱤᱡ ᱢᱟᱨᱮᱱ ᱢᱩᱠᱷᱭᱚᱢᱚᱱᱛᱨᱤ ᱢᱟᱱᱚᱛᱟᱱ ᱵᱤᱡᱚᱭ ᱨᱩᱯᱟᱱᱤ ᱟᱨ ᱠᱮᱱᱫᱨᱤᱭᱚ ᱠᱟᱹᱣᱰᱤ ᱫᱚᱯᱛᱚᱨ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ ᱛᱟᱹᱠᱤᱱ ᱦᱚᱸ ᱚᱸᱰᱮ ᱥᱮᱴᱮᱨ ᱠᱤᱱ ᱛᱟᱦᱮᱸ ᱠᱟᱱᱟ᱾ ᱳᱢᱟᱱ ᱨᱮᱭᱟᱜ ᱢᱟᱥᱠᱟᱴ ᱨᱮ ᱠᱚᱲᱟ ᱠᱚᱣᱟᱜ ᱡᱩᱱᱤᱭᱟᱨ ᱮᱥᱤᱭᱟ ᱠᱟᱯ ᱦᱚᱠᱤ ᱯᱷᱟᱭᱱᱟᱞ ᱨᱮ ᱛᱮᱦᱮᱧ ᱫᱚ ᱵᱷᱟᱨᱚᱛ ᱟᱨ ᱯᱟᱠᱤᱥᱛᱟᱱ ᱠᱤᱱ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱵᱷᱟᱨᱚᱛ ᱨᱮᱭᱟᱜ ᱚᱠᱛᱚ ᱚᱱᱩᱥᱟᱨ ᱧᱤᱫᱟᱹ 8 ᱴᱟᱲᱟᱝ 30 ᱴᱤᱲᱤᱡ ᱨᱮ ᱮᱛᱚᱦᱚᱵᱚᱜᱼᱟ᱾ ᱦᱚᱞᱟᱱᱟᱜ ᱯᱩᱭᱞᱩ ᱥᱮᱢᱤᱯᱷᱟᱭᱱᱟᱞ ᱨᱮ ᱯᱟᱠᱤᱥᱛᱟᱱ ᱫᱚ ᱡᱟᱯᱟᱱ ᱵᱤᱨᱩᱫᱽ ᱨᱮ ᱟᱨ ᱫᱚᱥᱟᱨ ᱥᱮᱢᱤᱯᱷᱟᱭᱱᱟᱞ ᱨᱮ ᱵᱷᱟᱨᱚᱛ ᱫᱚ ᱢᱟᱞᱚᱭᱮᱥᱤᱭᱟ ᱵᱤᱨᱩᱫᱽ ᱨᱮ ᱡᱤᱛᱠᱟᱹᱨ ᱠᱟᱛᱮ ᱯᱷᱟᱭᱱᱟᱞ ᱨᱮᱠᱤᱱ ᱨᱟᱠᱟᱵ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱱᱚᱨᱮᱱᱫᱨᱚᱱᱟᱛᱷ ᱦᱮᱢᱵᱽᱨᱚᱢᱟᱜ ᱠᱟᱨᱟᱢ ᱥᱮᱨᱮᱧ᱾ ᱛᱚᱞᱟᱵᱚᱱ ᱞᱤᱯᱩᱨ ᱫᱚ᱾ ᱫᱷᱩᱛᱤ ᱟᱵᱚᱱ ᱫᱟᱹᱲᱤ ᱟᱵᱚᱱ ᱛᱚᱞᱟᱵᱚᱱ ᱞᱤᱯᱩᱨ ᱫᱚ᱾ ᱡᱷᱚᱢᱚᱨ ᱡᱷᱚᱢᱚᱨ ᱵᱚᱱ ᱮᱱᱮᱡᱟ, ᱟᱠᱷᱲᱟ ᱫᱚᱵᱚᱱ ᱡᱚᱢᱚᱠ ᱫᱚᱦᱚᱭᱟ᱾ ᱱᱚᱨᱮᱱᱫᱨᱚᱱᱟᱛᱷ ᱦᱮᱢᱵᱨᱚᱢᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ ᱛᱮᱦᱮᱧ ᱨᱮᱱ ᱯᱮᱲᱟ ᱱᱚᱣᱟ ᱦᱤᱸᱥ ᱨᱮ ᱵᱩᱫᱽᱫᱷᱮᱥᱣᱚᱨ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱤᱛᱟᱹᱨᱟᱢ ᱵᱟᱥᱠᱮ᱾ ᱛᱮᱦᱮᱧ ᱨᱮᱱ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱟᱠᱟᱱᱟ ᱯᱳᱞᱴᱨᱤ ᱯᱷᱟᱨᱢ ᱨᱤᱱᱤᱡ ᱜᱟᱹᱞᱤᱢ ᱢᱟᱱᱚᱛᱟᱱ ᱵᱩᱫᱽᱫᱷᱮᱥᱣᱚᱨ ᱴᱩᱰᱩ ᱜᱚᱢᱠᱮ᱾ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱜᱚᱢᱠᱮ, ᱟᱢᱟᱜ ᱚᱲᱟᱜ ᱫᱚ ᱚᱠᱟᱨᱮ? ᱤᱧᱟᱹᱝ ᱚᱲᱟᱜ ᱫᱚ ᱯᱩᱨᱩᱞᱤᱭᱟᱹ ᱡᱮᱞᱟ ᱥᱟᱹᱛᱩᱲᱤ ᱛᱷᱟᱱᱟ ᱥᱟᱢᱤᱞ ᱠᱮᱥᱚᱨᱯᱩᱨ ᱟᱛᱳ ᱨᱮ᱾ ᱛᱚ ᱱᱚᱜᱼᱚᱭ ᱡᱮ ᱟᱢ ᱯᱳᱞᱴᱨᱤ ᱯᱷᱟᱨᱢ ᱮᱢ ᱛᱮᱭᱟᱨ ᱟᱠᱟᱫᱟ, ᱱᱚᱣᱟ ᱫᱚ ᱛᱤᱱ ᱫᱤᱱ ᱠᱷᱚᱱᱮᱢ ᱪᱟᱞᱟᱣ ᱮᱫᱟ? ᱱᱚᱣᱟ ᱫᱚ ᱤᱧ 2001 ᱨᱮᱭᱟᱜ ᱯᱨᱟᱭ ᱢᱟᱡᱷᱟᱢᱟᱡᱷᱤ ᱥᱮᱫ ᱠᱷᱚᱱ ᱜᱤᱧ ᱪᱟᱞᱟᱣ ᱮᱫᱟ᱾ ᱱᱚᱣᱟ ᱜᱮᱛᱟᱢ ᱟᱯᱟᱥᱩᱞᱚᱜ ᱰᱟᱦᱟᱨ? ᱱᱚᱣᱟ ᱫᱚ ᱤᱧ ᱮᱠᱟᱞ ᱱᱤᱭᱟᱹ ᱢᱚᱛᱚ ᱛᱮᱜᱮ ᱤᱧᱟᱹᱜ ᱟᱯᱟᱥᱩᱞᱚᱜ ᱰᱟᱦᱟᱨ᱾ ᱟᱨ ᱱᱚᱜᱼᱚᱭ ᱡᱮ ᱯᱳᱞᱴᱨᱤ ᱯᱷᱟᱨᱢ ᱮᱢ ᱛᱮᱭᱟᱨ ᱟᱠᱟᱫᱟ, ᱱᱚᱣᱟ ᱯᱳᱞᱴᱨᱤ ᱯᱷᱟᱨᱢ ᱨᱮᱱ ᱥᱤᱢ ᱞᱟᱹᱭᱛᱮ ᱪᱮᱫ ᱵᱩᱡᱷᱟᱹᱜᱚᱜᱼᱟ? ᱯᱳᱞᱴᱨᱤ ᱢᱮᱱᱛᱮ ᱫᱚ ᱚᱲᱟᱜ ᱨᱮ ᱡᱟᱦᱟᱸᱭ ᱠᱚ ᱪᱟᱥ ᱠᱚᱣᱟ, ᱚᱲᱟᱜ ᱵᱷᱤᱛᱨᱤ ᱨᱮ, ᱱᱩᱠᱩ ᱜᱮ ᱯᱳᱞᱴᱨᱤ ᱫᱚ᱾ ᱛᱚᱵᱮ ᱱᱩᱠᱩ ᱯᱳᱞᱴᱨᱤ ᱨᱮᱭᱟᱜ ᱥᱨᱮᱱᱤ ᱫᱚ ᱵᱟᱨ ᱨᱚᱠᱚᱢ ᱢᱮᱱᱟᱜᱼᱟ᱾ ᱚᱠᱟ ᱞᱮᱠᱟ? ᱢᱤᱫ ᱫᱚ ᱦᱩᱭᱩᱜ ᱠᱟᱱᱟ ᱮᱠᱷᱮᱱ ᱡᱤᱞ ᱞᱟᱹᱜᱤᱫ ᱡᱟᱦᱟᱸᱭ ᱵᱚᱱ ᱡᱚᱢ ᱠᱚᱣᱟ, ᱩᱱᱠᱩ ᱫᱚ ᱵᱨᱚᱭᱞᱟᱨ᱾ ᱟᱨ ᱢᱤᱫ ᱨᱚᱠᱚᱢ ᱫᱚ ᱡᱟᱦᱟᱸᱭ ᱠᱚ ᱵᱤᱞᱤᱭᱟ, ᱮᱠᱷᱮᱱ ᱠᱚ ᱵᱤᱞᱤᱭᱟ, ᱩᱱᱠᱩ ᱫᱚ ᱦᱩᱭᱩᱜ ᱠᱟᱱᱟ ᱠᱚ ᱞᱮᱭᱟᱨ᱾ ᱟᱪᱪᱷᱟ᱾ ᱱᱚᱜᱼᱚ ᱱᱚᱣᱟ ᱵᱟᱱᱟᱨ ᱢᱤᱞᱟᱹᱣ ᱠᱟᱛᱮ ᱯᱳᱞᱴᱨᱤ᱾ ᱟᱢᱟᱜ ᱯᱳᱞᱴᱨᱤ ᱯᱷᱟᱨᱢ ᱨᱮᱫᱚ ᱚᱠᱟ ᱞᱮᱠᱟᱱ ᱥᱤᱢ ᱠᱚ ᱢᱮᱱᱟᱜ ᱠᱚᱣᱟ? ᱤᱧᱟᱹᱜ ᱯᱳᱞᱴᱨᱤ ᱯᱷᱟᱨᱢ ᱨᱮᱫᱚ ᱩᱱᱠᱩ ᱡᱤᱞ ᱞᱟᱹᱜᱤᱫ, ᱡᱤᱞ ᱡᱚᱢ ᱞᱟᱹᱜᱤᱫ ᱡᱟᱦᱟᱸᱭ ᱠᱚ ᱪᱟᱥᱚᱜᱼᱟ, ᱩᱱᱠᱩ ᱥᱤᱢ᱾ ᱱᱚᱜᱼᱚᱭ ᱡᱮ ᱯᱳᱞᱴᱨᱤ ᱯᱷᱟᱨᱢ ᱮᱢ ᱛᱮᱭᱟᱨ ᱟᱠᱟᱫᱟ, ᱱᱚᱣᱟ ᱯᱳᱞᱴᱨᱤ ᱯᱷᱟᱨᱢ ᱛᱮᱭᱟᱨ ᱞᱟᱹᱜᱤᱫ ᱛᱮ ᱵᱮᱝᱠ ᱨᱮᱭᱟᱜ ᱥᱮ ᱥᱚᱨᱠᱟᱨᱤ ᱜᱚᱲᱚ ᱥᱚᱯᱚᱦᱚᱫ ᱮᱢ ᱦᱟᱛᱟᱣ ᱠᱟᱫᱟ ᱥᱮ ᱵᱟᱝ? ᱵᱟᱝᱜᱮ, ᱱᱚᱣᱟ ᱞᱟᱹᱜᱤᱫ ᱫᱚ ᱠᱳᱱᱳ ᱥᱚᱨᱠᱟᱨᱤ ᱜᱚᱲᱚ ᱥᱚᱯᱚᱦᱚᱫ ᱫᱚ ᱵᱟᱹᱧ ᱦᱟᱛᱟᱣ ᱠᱟᱫᱟ᱾ ᱟᱨ ᱱᱤᱛ ᱞᱮᱠᱟ ᱛᱮᱫᱚ ᱟᱫᱚ ᱤᱧᱟᱹᱜ ᱯᱨᱚᱭᱳᱡᱚᱱ ᱦᱚᱸ ᱵᱟᱹᱱᱩᱜᱼᱟ, ᱱᱚᱣᱟ ᱛᱮᱫᱚ ᱥᱩᱡᱳᱜᱽ ᱦᱚᱸ ᱵᱟᱹᱱᱩᱜ ᱛᱤᱧᱟᱹ, ᱦᱚᱭᱛᱳ ᱱᱤᱡᱮᱨᱟᱜ ᱮᱡᱽ ᱦᱤᱥᱟᱹᱵ ᱛᱮ, ᱟᱫᱚ ᱚᱱᱟ ᱨᱮᱱᱟᱜ ᱫᱚᱨᱠᱟᱨ ᱵᱟᱹᱱᱩᱜᱼᱟ, ᱪᱟᱹᱞᱩᱜ ᱠᱟᱱ ᱛᱤᱧᱟᱹ ᱴᱷᱤᱠ ᱜᱮ᱾ ᱛᱟᱦᱞᱮ ᱟᱢ ᱱᱤᱡᱮ ᱛᱮᱜᱮ ᱱᱚᱣᱟ ᱯᱳᱞᱴᱨᱤ ᱯᱷᱟᱨᱢ ᱫᱚᱢ ᱛᱮᱭᱟᱨ ᱟᱠᱟᱫᱟ? ᱱᱚᱣᱟ ᱫᱚ ᱤᱧ ᱱᱤᱡᱮ ᱛᱮᱜᱮᱧ ᱵᱮᱱᱟᱣ ᱟᱠᱟᱫᱟ᱾ ᱟᱨ ᱟᱢᱟᱜ ᱱᱚᱣᱟ ᱯᱳᱞᱴᱨᱤ ᱯᱷᱟᱨᱢ ᱨᱮ ᱛᱤᱱᱟᱹᱜ ᱜᱟᱱ ᱥᱤᱢ ᱢᱮᱱᱟᱜ ᱠᱚᱣᱟ? ᱱᱤᱛ ᱛᱮᱠᱚ ᱛᱤᱸᱜᱩᱭᱮᱱᱟ 5000 ᱥᱤᱢ ᱢᱮᱱᱟᱜ ᱠᱚᱛᱤᱧᱟ᱾ ᱟᱨ ᱱᱩᱠᱩ ᱥᱤᱢ ᱫᱚ ᱚᱠᱟ ᱠᱷᱚᱱᱮᱢ ᱟᱹᱜᱩ ᱠᱚᱣᱟ? ᱱᱩᱠᱩ ᱫᱚ ᱰᱤᱞᱟᱨ ᱢᱮᱱᱟᱜ ᱠᱚᱣᱟ, ᱡᱟᱦᱟᱸᱭ ᱦᱮᱪᱟᱨᱤ ᱠᱷᱚᱡ ᱩᱱᱠᱩ ᱰᱤᱞᱟᱨ ᱠᱚ ᱟᱛᱮᱫ ᱠᱚ ᱟᱹᱜᱩᱭᱮᱫ ᱠᱚ ᱛᱟᱦᱮᱸᱫ, ᱠᱤᱱᱛᱩ ᱱᱤᱛ ᱞᱮᱠᱟ ᱛᱮᱫᱚ ᱤᱧ ᱫᱚ ᱟᱫᱚ ᱠᱳᱢᱯᱟᱱᱤ ᱥᱟᱶ ᱤᱧ ᱴᱟᱭ ᱟᱯ ᱟᱠᱟᱫᱟ᱾ ᱩᱱᱠᱩ ᱥᱮᱭᱟᱨ ᱵᱤᱡᱽᱱᱮᱥ ᱦᱩᱭᱩᱜ ᱠᱟᱱᱛᱮ, ᱟᱫᱚ ᱩᱱᱠᱩ ᱠᱳᱢᱯᱟᱱᱤ ᱵᱤᱵᱷᱤᱱᱱᱚ ᱯᱷᱟᱨᱢ ᱨᱮ ᱩᱱᱠᱩᱣᱟᱜ ᱟᱸᱜᱤᱵᱷᱟᱨ ᱢᱮᱱᱟᱜᱼᱟ ᱤᱫᱤ ᱦᱚᱴᱚ ᱨᱮᱭᱟᱜ, ᱟᱫᱚ ᱩᱱᱠᱩ ᱠᱚ ᱟᱹᱜᱩ ᱦᱚᱴᱚ᱾ ᱛᱟᱦᱞᱮ ᱠᱳᱢᱯᱟᱱᱤ ᱴᱷᱮᱱ ᱠᱷᱚᱱ ᱟᱢ ᱥᱤᱢᱮᱢ ᱦᱟᱛᱟᱣ ᱠᱚᱣᱟ? ᱠᱳᱢᱯᱟᱱᱤ ᱴᱷᱮᱱ ᱥᱤᱢ ᱠᱚ ᱦᱟᱛᱟᱣ ᱠᱚᱣᱟ ᱮᱵᱚᱝ ᱠᱳᱢᱯᱟᱱᱤ ᱠᱚ ᱛᱩᱞᱟᱹᱣ ᱠᱚᱣᱟ᱾ ᱱᱤᱛᱚᱜ ᱫᱚ ᱚᱱᱟ ᱦᱤᱥᱟᱹᱵ ᱛᱮ ᱟᱞᱮᱭᱟᱜ ᱫᱚ ᱱᱚᱰᱮᱱᱟᱜ ᱤᱧᱟᱹᱜ ᱠᱟᱹᱢᱤ ᱨᱮᱭᱟᱜ ᱡᱟᱦᱟᱸ ᱠᱚ ᱦᱟᱨᱟ ᱵᱩᱨᱩ ᱨᱮᱭᱟᱜ, ᱚᱱᱟ ᱠᱚ ᱨᱮᱱᱟᱜ ᱠᱟᱹᱢᱤ ᱜᱮ ᱤᱧᱟᱹᱜ ᱫᱚ᱾ ᱚᱸᱰᱮ ᱠᱷᱚᱱ ᱚᱠᱟ ᱞᱮᱠᱟᱱ ᱥᱤᱢ, ᱦᱩᱰᱤᱧ ᱥᱮ ᱢᱟᱨᱟᱝ, ᱚᱠᱟ ᱞᱮᱠᱟᱱ ᱠᱚᱢ ᱟᱹᱜᱩ ᱠᱚᱣᱟ? ᱩᱱᱠᱩ ᱥᱤᱢ ᱫᱚ ᱡᱚᱠᱷᱚᱱ ᱡᱟᱱᱟᱢᱚᱜᱼᱟ ᱠᱚ, ᱚᱱᱟ ᱢᱤᱫ ᱫᱤᱱ ᱨᱮᱱ, ᱯᱳᱭᱞᱳ ᱡᱮᱫᱤᱱ ᱠᱚ ᱡᱟᱱᱟᱢᱚᱜᱼᱟ, ᱮᱱᱦᱤᱞᱳᱜ ᱠᱷᱚᱱ ᱜᱮ ᱦᱤᱡᱩᱜ ᱠᱚ ᱟᱨᱟᱢᱵᱷᱚᱜᱼᱟ᱾ ᱦᱮᱡ ᱦᱮᱡ ᱛᱮ ᱦᱚᱭᱛᱳ 6-7 ᱜᱷᱚᱱᱴᱟ ᱡᱟ ᱥᱚᱢᱚᱭ ᱞᱟᱜᱟᱣ ᱮᱱᱟ, ᱤᱱᱟᱹᱜ ᱢᱚᱫᱽᱫᱷᱮ ᱨᱮᱜᱮ ᱤᱧᱟᱹᱜ ᱯᱷᱟᱨᱢ ᱨᱮᱠᱚ ᱯᱳᱸᱣᱪᱷᱟᱜᱼᱟ᱾ ᱛᱟᱨᱯᱚᱨ? ᱛᱟᱨᱯᱚᱨᱮ ᱩᱱᱠᱩ ᱞᱟᱹᱜᱤᱫ ᱵᱮᱵᱚᱥᱛᱷᱟ ᱫᱚ ᱩᱱᱠᱩᱣᱟᱜ ᱧᱩᱭ ᱫᱟᱜ ᱯᱨᱚᱛᱷᱚᱢ ᱨᱮ ᱮᱢᱟ ᱠᱚ ᱦᱩᱭᱩᱜᱼᱟ, ᱟᱨ ᱩᱱᱠᱩᱣᱟᱜ ᱡᱚᱢ ᱮᱢᱟ ᱠᱚ ᱦᱩᱭᱩᱜᱼᱟ᱾ ᱚᱱᱠᱟᱱᱟᱜ ᱡᱚᱢᱟᱜ ᱡᱟᱭᱜᱟ ᱢᱮᱱᱟᱜᱼᱟ, ᱩᱱᱠᱩ ᱞᱮᱠᱟ ᱚᱠᱟ ᱴᱷᱮᱡ ᱡᱚᱢᱟᱠᱚ, ᱛᱤᱱᱟᱹᱜ ᱜᱟᱱ ᱪᱚᱴ ᱨᱮᱠᱚ ᱡᱚᱢᱟ, ᱚᱱᱮ ᱚᱱᱠᱟᱱ ᱦᱤᱥᱟᱹᱵ ᱢᱮᱱᱟᱜᱼᱟ, ᱩᱱᱠᱩ ᱡᱮ ᱴᱷᱤᱠ ᱡᱟᱭᱜᱟ ᱨᱮᱠᱚ ᱡᱚᱢ ᱠᱚ ᱡᱚᱢ ᱫᱟᱲᱮᱭᱟᱜ᱾ ᱟᱨ ᱫᱟᱜ ᱧᱩ ᱦᱚᱸ ᱚᱱᱠᱟ ᱜᱮ, ᱚᱱᱟ ᱠᱚ ᱚᱱᱠᱟᱱᱟᱜ ᱡᱤᱱᱤᱥ ᱠᱟᱱ ᱛᱟᱠᱚᱣᱟ, ᱚᱱᱟᱨᱮ ᱚᱱᱟ ᱮᱢᱟ ᱠᱚ ᱦᱩᱭᱩᱜᱼᱟ᱾ ᱟᱨ ᱚᱱᱟ ᱦᱤᱥᱟᱹᱵ ᱛᱮ ᱩᱱᱠᱩ ᱫᱚ ᱫᱷᱤᱨᱮ ᱫᱷᱤᱨᱮ ᱟᱫᱚ ᱡᱚᱠᱷᱚᱱ ᱠᱚ ᱦᱟᱨᱟᱜᱼᱟ, ᱛᱮᱢᱱᱤ ᱜᱮ ᱩᱱᱠᱩᱣᱟᱜ ᱡᱚᱢ ᱦᱚᱸ ᱯᱟᱞᱴᱟᱜᱼᱟ, ᱩᱱᱠᱩ ᱞᱟᱹᱜᱤᱫ ᱡᱟᱭᱜᱟ ᱦᱚᱸ ᱯᱟᱞᱴᱟᱜᱼᱟ᱾ ᱱᱚᱜᱼᱚᱭ ᱡᱮᱢ ᱞᱟᱹᱭ ᱠᱮᱫᱟ ᱵᱟᱹᱭ ᱵᱟᱹᱭᱛᱮ ᱩᱱᱠᱩ ᱠᱚ ᱦᱟᱨᱟᱜᱼᱟ, ᱟᱫᱚ ᱛᱤᱱ ᱫᱤᱱ ᱯᱚᱨᱮ ᱱᱩᱠᱩ ᱫᱚ ᱚᱠᱟᱨᱮᱢ ᱟᱠᱷᱨᱤᱧ ᱠᱚᱣᱟ ᱥᱮ ᱚᱠᱟ ᱞᱮᱠᱟ ᱵᱷᱟᱵᱛᱮᱢ ᱪᱤᱠᱟᱹ ᱠᱚᱣᱟ? ᱱᱩᱠᱩ ᱫᱚ 35 ᱫᱤᱱ ᱛᱮᱜᱮ ᱠᱚ ᱦᱟᱨᱟ ᱩᱛᱟᱹᱨᱚᱜᱼᱟ᱾ ᱟᱫᱚ 35 ᱫᱤᱱ ᱠᱷᱚᱱ ᱜᱮ ᱟᱹᱠᱷᱨᱤᱧ ᱨᱮᱭᱟᱜ ᱫᱚ ᱩᱱᱠᱩ ᱫᱚᱠᱚ ᱦᱩᱭᱮᱱ ᱜᱮ᱾ ᱮᱵᱟᱨᱮ ᱟᱹᱠᱷᱨᱤᱧ ᱛᱚ 35 ᱫᱤᱱ ᱦᱚᱸᱢ ᱟᱹᱠᱷᱨᱤᱧ ᱫᱟᱲᱮᱭᱟᱠᱚᱣᱟ, ᱵᱟᱝᱠᱷᱟᱱ ᱦᱚᱭᱛᱚ ᱟᱨᱚ ᱠᱚᱭᱮᱠ ᱫᱤᱱ ᱯᱚᱨᱮ 40-45 ᱫᱤᱱ ᱛᱚᱠᱚ ᱦᱚᱸᱢ ᱟᱹᱠᱷᱨᱤᱧ ᱫᱟᱲᱮᱭᱟᱠᱚᱣᱟ᱾ ᱠᱤᱱᱛᱩ ᱱᱩᱠᱩ ᱫᱚ ᱵᱟᱡᱟᱨ ᱚᱱᱩᱥᱟᱨ ᱨᱮ ᱢᱟᱨᱠᱮᱴ ᱧᱮᱞ ᱦᱩᱭᱩᱜᱼᱟ ᱡᱮ ᱱᱤᱛ ᱥᱚᱢᱚᱭ ᱫᱟᱢ ᱪᱮᱫ ᱞᱮᱠᱟ ᱢᱮᱱᱟᱜᱼᱟ, ᱚᱱᱟ ᱫᱟᱢ ᱚᱱᱩᱥᱟᱨ ᱨᱮᱠᱚ ᱟᱹᱠᱷᱨᱤᱧᱚᱜᱼᱟ᱾ ᱟᱨ ᱩᱱᱠᱩᱣᱟᱜ ᱫᱚ ᱱᱤᱡᱮ ᱵᱮᱥᱤ ᱫᱚ ᱠᱳᱢᱯᱟᱱᱤ ᱥᱚᱸᱜᱮ ᱡᱚᱠᱷᱚᱱ ᱦᱩᱭ ᱠᱟᱱᱟ, ᱛᱚ ᱠᱳᱢᱯᱟᱱᱤ ᱜᱮ ᱜᱚᱴᱟ ᱚᱠᱟᱨᱮ ᱪᱮᱫ ᱞᱮᱠᱟ ᱰᱤᱢᱟᱱᱰ ᱢᱮᱱᱟᱜᱼᱟ, ᱯᱷᱟᱨᱟᱠ ᱨᱮ ᱢᱮᱱᱟᱜᱼᱟ, ᱥᱩᱨ ᱨᱮ ᱢᱮᱱᱟᱜᱼᱟ, ᱩᱱᱠᱩ ᱠᱚ ᱤᱫᱤ ᱠᱚᱣᱟ᱾ ᱩᱱᱠᱩᱣᱟᱜ ᱟᱺᱜᱤᱵᱷᱟᱨ ᱨᱮᱜᱮ ᱚᱱᱟ ᱟᱹᱠᱷᱨᱤᱧ ᱨᱮᱭᱟᱜ ᱵᱤᱥᱚᱭᱴᱟᱜ ᱫᱚ ᱢᱮᱱᱟᱜᱼᱟ᱾ ᱟᱪᱪᱷᱟ, ᱠᱳᱢᱯᱟᱱᱤ ᱠᱷᱚᱱ ᱜᱮᱢ ᱟᱹᱜᱩ ᱠᱚᱣᱟ ᱟᱨ ᱠᱳᱢᱯᱟᱱᱤ ᱜᱮ ᱤᱫᱤ ᱠᱚᱣᱟ ᱤᱭᱟᱹ ᱞᱟᱹᱜᱤᱫ᱾ ᱩᱱᱤ ᱜᱮ ᱤᱫᱤ ᱠᱚᱣᱟ᱾ ᱟᱹᱠᱷᱨᱤᱧ ᱨᱮᱱᱟᱜ ᱫᱚ ᱚᱱᱠᱟ ᱪᱤᱱᱛᱟᱹ ᱵᱟᱝ ᱦᱩᱭᱩᱜ ᱛᱟᱢᱟ? ᱵᱟᱝ, ᱱᱤᱛᱚᱜ ᱫᱚ ᱩᱱᱠᱩᱣᱟᱜ ᱪᱤᱱᱛᱟᱹ ᱫᱚ ᱟᱫᱚ ᱢᱟᱨᱠᱮᱴᱤᱝ ᱵᱮᱯᱟᱨ ᱫᱚ ᱩᱱᱠᱩᱣᱟᱜ ᱜᱮ᱾ ᱱᱚᱜᱼᱚᱭ ᱡᱮᱢ ᱞᱟᱹᱭ ᱠᱮᱫᱟ, 35 ᱠᱷᱚᱱ 40 ᱫᱤᱱ ᱢᱤᱫᱴᱟᱝ ᱥᱤᱢᱮᱢ ᱦᱟᱨᱟ ᱠᱟᱛᱮ ᱮᱢ ᱠᱳᱢᱯᱟᱱᱤᱢ ᱮᱢᱟᱭ ᱠᱟᱱᱟ᱾ ᱩᱱ ᱚᱠᱛᱚ ᱩᱱᱤᱭᱟᱜ ᱡᱟᱦᱟᱸ ᱦᱚᱲᱢᱚ, ᱡᱟᱦᱟᱸ ᱡᱮᱞ ᱛᱤᱱᱟᱹᱜ ᱦᱟᱢᱟᱞ ᱦᱩᱭᱩᱜᱼᱟ ᱩᱱᱫᱚ? 35 ᱫᱤᱱ ᱨᱮᱜᱮ ᱥᱟᱫᱷᱟᱨᱚᱱᱚᱛᱚ ᱩᱱᱠᱩᱣᱟᱜ 1800, 1 ᱠᱮᱡᱤ 800, ᱟᱨ ᱚᱠᱟ ᱥᱚᱢᱚᱭ ᱵᱷᱟᱞᱤ ᱦᱩᱭ ᱞᱮᱱᱠᱷᱟᱱ ᱫᱚ 2 ᱠᱮᱡᱤ ᱦᱚᱸᱠᱚ ᱦᱩᱭᱩᱜᱼᱟ, ᱛᱚ ᱢᱤᱱᱤᱢᱟᱢ 1800 ᱫᱚᱠᱚ ᱦᱩᱭᱩᱜ ᱜᱮᱭᱟ᱾ ᱚᱱᱟ 1800 ᱜᱮ ᱫᱚᱦᱚ ᱦᱩᱭᱩᱜᱼᱟ ᱥᱮ ᱚᱱᱟ ᱠᱷᱚᱱ ᱡᱟᱹᱥᱛᱤ ᱞᱮᱱᱠᱷᱟᱱ ᱚᱱᱠᱟᱱᱟᱜ ᱡᱟᱦᱟᱱᱟᱜ ᱮᱴᱠᱮᱴᱚᱬᱮ ᱠᱚ ᱥᱤᱨᱡᱟᱹᱜᱼᱟ? ᱩᱱ 1800 ᱦᱚᱣᱟᱨ ᱯᱚᱨᱮ, ᱢᱟᱱᱮ 35 ᱫᱤᱱ, 36 ᱫᱤᱱ ᱦᱩᱭ ᱯᱚᱨᱮ ᱫᱚ ᱩᱱᱠᱩᱣᱟᱜ ᱡᱟ ᱦᱟᱨᱛᱮ ᱦᱟᱨᱟᱜ ᱨᱮᱭᱟᱜ ᱱᱤᱭᱚᱢ, ᱚᱱᱟ ᱫᱚ ᱠᱚᱢ ᱧᱚᱜ ᱠᱚ ᱦᱟᱨᱟᱜᱼᱟ, ᱠᱤᱱᱛᱩ ᱡᱚᱢ ᱫᱚ ᱩᱱᱟᱹᱜ ᱜᱮᱠᱚ ᱡᱚᱢᱟ᱾ ᱚᱱᱟ ᱦᱚᱛᱮᱡ ᱛᱮ ᱚᱸᱰᱮ ᱫᱚ ᱯᱨᱚᱯᱷᱤᱴ ᱚᱞᱯᱚ ᱠᱚᱢ ᱪᱟᱞᱟᱜᱼᱟ ᱚᱱᱛᱮ ᱫᱚ᱾ ᱚᱱᱟ ᱦᱚᱛᱮᱡ ᱛᱮ ᱡᱚᱛᱚ ᱛᱟᱲᱟᱛᱟᱲᱤ ᱠᱚ ᱥᱮᱞᱚᱜᱼᱟ, ᱚᱱᱟᱜᱮ ᱵᱷᱟᱜᱮᱭᱟ᱾ ᱫᱩᱨᱵᱷᱟᱜᱽᱜᱚ ᱵᱚᱥᱚᱛᱚ ᱡᱚᱠᱷᱚᱱ ᱢᱟᱨᱠᱮᱴ ᱠᱚᱢ ᱛᱟᱦᱮᱱᱟ, ᱩᱱᱠᱩ ᱫᱚ ᱠᱤᱪᱷᱩ ᱫᱤᱱ ᱦᱚᱭᱛᱳ ᱠᱚ ᱫᱮᱨᱤᱜᱼᱟ᱾ ᱞᱟᱵᱷ ᱫᱚ ᱪᱮᱫ ᱞᱮᱠᱟᱢ ᱧᱟᱢᱟ? ᱞᱟᱵᱷ ᱫᱚ ᱱᱤᱛᱚᱜ ᱦᱤᱥᱟᱹᱵ ᱛᱮ ᱠᱳᱢᱯᱟᱱᱤ ᱥᱚᱸᱜᱮ ᱡᱮᱨᱚᱠᱚᱢ ᱪᱩᱠᱛᱤᱵᱚᱫᱽᱫᱷᱚ ᱦᱩᱭ ᱟᱠᱟᱱᱟ, ᱟᱞᱮ ᱫᱚ 6 ᱴᱟᱠᱟ ᱦᱤᱥᱟᱹᱵ ᱯᱟᱨ ᱠᱤᱞᱳ ᱞᱮ ᱧᱟᱢᱟ᱾ ᱟᱫᱚ ᱱᱚᱣᱟ ᱫᱚ ᱟᱞᱮᱭᱟᱜ ᱦᱮᱰᱮᱠ ᱵᱟᱹᱱᱩᱜᱼᱟ, ᱡᱮ ᱡᱟᱦᱟᱸᱭ ᱜᱮ ᱟᱞᱮ ᱪᱟᱥᱮᱫ ᱠᱚ, ᱩᱱᱫᱚ ᱩᱱᱤᱜᱮ ᱟᱡᱜᱮ ᱟᱹᱜᱩ ᱦᱚᱴᱚ, ᱟᱡᱜᱮ ᱡᱚᱢᱮ ᱟᱹᱜᱩ ᱦᱚᱴᱚ, ᱟᱡᱜᱮ ᱦᱩᱭ ᱴᱷᱤᱠ ᱠᱟᱛᱮ ᱨᱮᱰᱤ ᱢᱟᱞ ᱩᱱᱠᱩᱭ ᱤᱫᱤ ᱠᱚᱣᱟ᱾ ᱚᱱᱟ ᱦᱤᱥᱟᱹᱵ ᱛᱮᱜᱮ ᱟᱞᱮᱭᱟᱜ ᱚᱱᱟ ᱫᱟᱭᱤᱛᱛᱚ ᱫᱚ ᱚᱱᱛᱮᱱᱟᱜ ᱫᱚ ᱵᱟᱹᱱᱩᱜᱼᱟ᱾ ᱟᱨ ᱢᱚᱱᱮ ᱢᱮ ᱱᱚᱜᱼᱚᱭ ᱯᱳᱞᱴᱨᱤ ᱯᱷᱟᱨᱢ ᱨᱮ ᱡᱟᱦᱟᱸ ᱥᱤᱢ ᱠᱚ ᱢᱮᱱᱟᱜ ᱠᱚᱣᱟ, ᱡᱟᱦᱟᱸ ᱞᱮᱠᱟᱛᱮ ᱚᱱᱠᱟᱱ ᱦᱚᱭᱛᱳ ᱢᱤᱫ ᱵᱟᱨ ᱠᱚ ᱜᱚᱡ ᱮᱱᱟ, ᱩᱱ ᱫᱚᱢ ᱪᱤᱠᱟᱹᱭᱟ? ᱚᱠᱟ ᱞᱮᱠᱟ ᱵᱷᱟᱵᱛᱮ ᱠᱳᱢᱯᱟᱱᱤ ᱥᱟᱞᱟᱜ ᱱᱚᱣᱟ ᱠᱚᱫᱚ ᱪᱤᱠᱟᱹᱜᱼᱟ? ᱟᱫᱚ ᱚᱱᱟ ᱫᱚ ᱦᱩᱭᱩᱜᱼᱟ ᱡᱮ ᱥᱤᱢ ᱫᱚ ᱠᱤᱪᱷᱩ ᱠᱚ ᱜᱚᱡᱚᱜ ᱜᱮᱭᱟ, ᱚᱱᱟ ᱨᱮᱱᱟᱜ ᱱᱤᱭᱚᱢ ᱫᱚ ᱢᱮᱱᱟᱜᱼᱟ, ᱡᱚᱛᱚ ᱫᱚ ᱵᱟᱠᱚ ᱵᱟᱧᱪᱟᱜᱼᱟ᱾ ᱟᱨ ᱥᱚᱛᱠᱚᱨᱟ ᱥᱤᱢ ᱚᱱᱛᱚᱛᱚ ᱯᱩᱱᱭᱟ ᱢᱚᱬᱮ ᱜᱚᱴᱮᱡ ᱛᱚ ᱜᱚᱡ ᱨᱮᱭᱟᱜ ᱱᱤᱭᱚᱢ ᱮᱠᱫᱚᱢ ᱚᱱᱟ ᱱᱮᱪᱟᱨᱟᱞ ᱢᱮᱱᱟᱜ ᱜᱮᱭᱟ᱾ ᱟᱨ ᱮᱱ ᱨᱮᱦᱚᱸ ᱡᱟᱛᱮ ᱥᱚᱢᱵᱷᱚᱵᱚᱛᱚ ᱡᱮ ᱵᱟᱝ ᱠᱚ ᱜᱚᱡᱚᱜ, ᱚᱱᱟ ᱞᱟᱹᱜᱤᱫ ᱵᱷᱮᱠᱥᱤᱱ ᱞᱟᱦᱟ ᱠᱷᱚᱡ ᱞᱮ ᱮᱢᱟ ᱠᱚᱣᱟ᱾ ᱟᱞᱮ ᱱᱚᱝᱠᱟ ᱠᱚᱣᱟᱞᱮ ᱡᱮ 5 ᱫᱤᱱ ᱨᱮ ᱢᱤᱫᱴᱟᱝ ᱵᱷᱮᱠᱥᱤᱱ ᱞᱮ ᱮᱢᱟ ᱠᱚᱣᱟ᱾ ᱛᱟᱨᱯᱚᱨᱮ ᱟᱨᱚ 8 ᱫᱤᱱ ᱨᱮᱞᱮ ᱮᱢᱟ ᱠᱚᱣᱟ᱾ ᱟᱞᱮ ᱫᱚ ᱨᱳᱜᱽ ᱨᱮᱭᱟᱜ ᱠᱟᱱᱟ ᱱᱚᱣᱟ ᱠᱚ᱾ ᱛᱟᱨᱯᱚᱨᱮ 14 ᱫᱤᱱ ᱨᱮᱞᱮ ᱮᱢᱟ ᱠᱚᱣᱟ᱾ ᱛᱟᱨᱯᱚᱨᱮ 18 ᱫᱤᱱ ᱞᱮ ᱮᱢᱟ ᱠᱚᱣᱟ᱾ ᱤᱱᱟᱹ ᱠᱷᱟᱱ ᱫᱚ ᱟᱫᱚ ᱩᱱᱠᱩ ᱚᱱᱟ ᱠᱚ ᱡᱟᱦᱟᱸ ᱠᱷᱩᱵ ᱡᱟᱹᱥᱛᱤ ᱛᱮ ᱡᱟᱦᱟᱸ ᱠᱚ ᱜᱚᱡ ᱪᱟᱵᱟ ᱜᱚᱫᱚᱜᱼᱟ ᱦᱚᱴᱟᱛ, ᱚᱱᱠᱟᱱ ᱨᱳᱜᱽ ᱫᱚ ᱟᱫᱚ ᱵᱟᱝ ᱦᱩᱭᱩᱜᱼᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱯᱳᱞᱴᱨᱤ ᱯᱷᱟᱨᱢ ᱛᱮᱭᱟᱨ ᱨᱮ ᱟᱱᱟᱴ ᱠᱚᱫᱚ ᱪᱮᱫ ᱪᱮᱫ? ᱯᱳᱞᱴᱨᱤ ᱯᱷᱟᱨᱢ ᱛᱮᱭᱟᱨ ᱨᱮ ᱱᱤᱛᱚᱜ ᱫᱚ ᱦᱩᱭᱩᱜ ᱠᱟᱱᱟ ᱡᱮ, ᱡᱮᱨᱚᱠᱚᱢ ᱟᱱᱟᱴ ᱫᱚ ᱥᱨᱤᱥᱴᱤ ᱟᱠᱟᱱᱟ ᱡᱮ ᱵᱟᱡᱟᱨ ᱱᱤᱡᱮ ᱛᱮᱫᱚ ᱵᱟᱢ ᱠᱚᱱᱴᱨᱳᱞ ᱫᱟᱲᱮᱭᱟᱜ ᱠᱟᱱᱟ᱾ ᱵᱟᱡᱟᱨ ᱚᱴᱳᱢᱮᱴᱤᱠ ᱟᱡ ᱛᱮᱜᱮ ᱪᱟᱹᱞᱩᱜᱼᱟ, ᱵᱟᱡᱟᱨ ᱠᱚᱠᱷᱚᱱᱳ ᱠᱚᱢᱚᱜᱼᱟ, ᱠᱚᱠᱷᱚᱱᱳ ᱵᱮᱥᱤᱜᱼᱟ᱾ ᱩᱱᱫᱚ ᱟᱢ ᱡᱟᱦᱟᱸ ᱛᱤᱱᱟᱹᱜ ᱛᱮᱢ ᱡᱚᱢ ᱦᱟᱨᱟ ᱦᱚᱪᱚ ᱠᱮᱫᱮᱭᱟ, ᱩᱱᱟᱹᱜ ᱠᱷᱚᱨᱚᱪ ᱮᱱᱟ, ᱟᱨ ᱡᱩᱫᱤ ᱵᱟᱡᱟᱨ ᱨᱮ ᱠᱚᱢ ᱨᱮᱴ ᱛᱟᱦᱮᱱᱟ, ᱩᱱ ᱞᱚᱥᱚᱜᱼᱟ, ᱱᱚᱣᱟ ᱜᱮ ᱞᱟᱹᱴᱩ ᱢᱟᱨᱟᱝ, ᱱᱚᱣᱟ ᱜᱮ ᱟᱱᱟᱴ᱾ ᱚᱱᱟ ᱞᱮᱠᱟᱛᱮ ᱠᱳᱢᱯᱟᱱᱤ ᱥᱟᱶ ᱛᱮᱫᱚ ᱱᱚᱣᱟ ᱢᱤᱫᱴᱟᱝ ᱥᱩᱵᱤᱫᱷᱟ ᱦᱩᱭᱩᱜ ᱠᱟᱱᱟ ᱡᱮ ᱡᱩᱫᱤ ᱠᱚᱢ ᱨᱮᱦᱚᱸ ᱢᱟᱨᱠᱮᱴ ᱡᱩᱫᱤ ᱟᱢᱟᱜ ᱫᱟᱢ ᱠᱚᱢ ᱛᱟᱦᱮᱱᱟ, ᱮᱱ ᱨᱮᱦᱚᱸ ᱟᱢᱟᱜ ᱡᱟᱦᱟᱸ ᱠᱚᱢᱤᱥᱚᱱ ᱚᱱᱟ ᱫᱚᱢ ᱧᱟᱢ ᱜᱮᱭᱟ᱾ ᱟᱨ ᱱᱚᱜᱼᱚᱭ ᱡᱮ ᱯᱳᱞᱴᱨᱤ ᱯᱷᱟᱨᱢ ᱮᱢ ᱛᱮᱭᱟᱨ ᱟᱠᱟᱫᱟ, ᱱᱚᱣᱟ ᱞᱟᱹᱜᱤᱫ ᱚᱱᱠᱟᱱᱟᱜ ᱟᱛᱳ ᱯᱚᱧᱪᱟᱭᱮᱛ ᱦᱩᱭᱩᱜ ᱥᱮ ᱵᱞᱚᱠ ᱦᱩᱭᱩᱜ, ᱚᱱᱠᱟᱱ ᱡᱟᱦᱟᱱᱟᱜ ᱯᱟᱨᱢᱤᱥᱚᱱ ᱞᱟᱜᱟᱜᱼᱟ ᱥᱮ ᱚᱠᱟ ᱞᱮᱠᱟ? ᱦᱮᱸ, ᱚᱱᱟ ᱫᱚ ᱞᱟᱜᱟᱜ ᱜᱮᱭᱟ᱾ ᱡᱮᱠᱳᱱᱳ ᱠᱟᱨᱵᱟᱨ ᱠᱚᱨᱛᱮ ᱜᱮᱞᱮ ᱯᱚᱧᱪᱟᱭᱮᱛ ᱨᱮᱭᱟᱜ ᱢᱤᱫᱴᱟᱝ ᱥᱟᱨᱴᱤᱯᱷᱤᱠᱮᱴ ᱞᱟᱜᱟᱜᱼᱟ, ᱡᱮ ᱚᱸᱰᱮ ᱢᱤᱫᱴᱟᱝ ᱴᱮᱠᱥ ᱞᱟᱜᱟᱜᱼᱟ ᱵᱚᱪᱷᱚᱨ ᱨᱮ᱾ ᱟᱫᱚ ᱚᱱᱟ ᱵᱚᱪᱷᱚᱨ ᱨᱮ ᱴᱮᱠᱥ ᱮᱢ ᱞᱮᱠᱷᱟᱱ ᱩᱱᱠᱩ ᱢᱤᱫᱴᱟᱝ ᱯᱟᱨᱢᱤᱥᱚᱱ ᱠᱚ ᱮᱢᱟ, ᱦᱮᱸ, ᱱᱚᱣᱟ ᱫᱚ ᱱᱩᱭ ᱟᱞᱮ ᱯᱟᱨᱢᱤᱥᱚᱱ ᱞᱮ ᱮᱢ ᱠᱟᱣᱫᱮᱭᱟ᱾ ᱮᱵᱚᱝ ᱚᱱᱟ ᱦᱚᱸ ᱢᱤᱫᱴᱟᱝ ᱡᱟᱭᱜᱟ ᱚᱱᱩᱥᱟᱨ ᱨᱮᱠᱚ ᱮᱢᱟ, ᱩᱱᱠᱩ ᱠᱚ ᱧᱮᱞᱟ ᱡᱮ ᱱᱚᱰᱮ ᱴᱷᱤᱠ ᱚᱱᱟ ᱡᱟᱭᱜᱟ ᱠᱟᱱ ᱛᱟᱭᱟ, ᱟᱭᱟᱜ ᱠᱟᱱ ᱛᱟᱭᱟ ᱥᱮ ᱵᱟᱝ ᱠᱟᱱ ᱛᱟᱭᱟ, ᱚᱱᱟ ᱠᱚ ᱡᱟᱭᱜᱟ ᱚᱱᱩᱥᱟᱨ ᱨᱮ ᱚᱱᱟ ᱠᱚ ᱮᱢᱚᱜᱼᱟ, ᱚᱱᱟ ᱫᱚ ᱞᱟᱜᱟᱜᱼᱟ᱾ ᱟᱨ ᱥᱤᱢᱟᱜ ᱟᱡᱟᱨ ᱦᱩᱭ ᱞᱮᱱᱠᱷᱟᱱ ᱪᱤᱠᱤᱛᱥᱟ ᱫᱚ ᱚᱠᱟᱨᱮᱢ ᱠᱚᱨᱟᱣ ᱦᱚᱪᱚᱭᱟ? ᱥᱤᱢᱟᱜ ᱟᱡᱟᱨ ᱦᱩᱭ ᱞᱮᱱᱠᱷᱟᱱ ᱫᱚ ᱟᱞᱮ ᱡᱮᱨᱚᱠᱚᱢ ᱟᱞᱮᱭᱟᱜ ᱫᱚ ᱥᱮᱱᱴᱟᱨ ᱢᱮᱱᱟᱜᱼᱟ, ᱠᱚᱭᱮᱠᱴᱤ ᱡᱟᱭᱜᱟ ᱛᱟᱞᱟᱢᱟᱞᱟ ᱨᱮ ᱢᱤᱫᱴᱟᱝ ᱥᱮᱱᱴᱟᱨ ᱛᱟᱦᱮᱱ ᱛᱟᱞᱮᱭᱟ, ᱠᱳᱢᱯᱟᱱᱤ ᱠᱚ ᱚᱱᱟ ᱠᱚ ᱡᱟᱭᱜᱟ ᱠᱚ ᱡᱷᱤᱡ ᱟᱠᱟᱫᱟ ᱥᱮᱱᱴᱟᱨ ᱨᱮ, ᱚᱸᱰᱮ ᱢᱮᱰᱤᱥᱤᱱ ᱠᱚ ᱡᱚᱛᱚ ᱥᱴᱚᱠ ᱠᱚᱨᱟ ᱢᱮᱱᱟᱜᱼᱟ᱾ ᱟᱫᱚ ᱟᱞᱮ ᱵᱟᱰᱟᱭ ᱠᱚᱨᱟᱢ ᱞᱮ, ᱟᱞᱮ ᱴᱨᱮᱱᱤᱝ ᱞᱮ ᱦᱟᱛᱟᱣ ᱠᱟᱛᱮ ᱵᱩᱡᱽ ᱟᱠᱟᱫᱟᱞᱮ ᱡᱮ ᱚᱠᱟᱴᱟᱜ ᱨᱳᱜᱽ ᱱᱤᱛᱚᱜ ᱦᱩᱭᱩᱜ ᱠᱟᱱᱟ, ᱱᱩᱭ ᱥᱤᱢ ᱵᱟᱭ ᱡᱚᱢ ᱫᱟᱲᱮᱭᱟᱜ ᱠᱟᱱᱟ, ᱱᱩᱭ ᱫᱚᱭ ᱡᱷᱩᱢᱟᱹᱜ ᱠᱟᱱᱟ, ᱥᱮ ᱱᱩᱭ ᱫᱚ ᱫᱟᱜ ᱥᱮᱡ ᱮᱫᱟᱭ ᱯᱩᱸᱰ ᱜᱮ, ᱥᱮ ᱱᱩᱭ ᱟᱨᱚ ᱡᱟᱦᱟᱸ ᱞᱮᱠᱟᱣ ᱠᱟᱱᱟᱭ᱾ ᱚᱱᱟ ᱚᱱᱩᱥᱟᱨ ᱨᱮ ᱥᱚᱴ ᱢᱟᱨᱟᱛᱮ ᱠᱷᱚᱵᱚᱨ ᱧᱟᱢ ᱠᱟᱛᱮ ᱟᱞᱮ ᱛᱮᱜᱮ ᱚᱸᱰᱮ ᱠᱷᱚᱱ ᱨᱟᱱ ᱞᱮ ᱟᱹᱜᱩᱭᱟ᱾ ᱟᱞᱮ ᱫᱚ ᱚᱸᱰᱮ ᱠᱚ ᱥᱴᱚᱠ, ᱟᱞᱮ ᱫᱚ ᱵᱟᱲᱟᱭ ᱢᱮᱱᱟᱜ ᱛᱟᱞᱮᱭᱟ ᱱᱚᱣᱟᱴᱟᱜ ᱨᱟᱱ ᱮᱢᱟᱭ ᱠᱷᱟᱱ ᱜᱮ ᱚᱱᱟ ᱫᱚ ᱦᱩᱭᱩᱜᱼᱟ᱾ ᱟᱯᱮ ᱛᱮᱜᱮ ᱩᱱᱠᱩ ᱥᱤᱢᱟᱜ ᱪᱤᱠᱤᱛᱥᱟ ᱫᱚ ᱟᱯᱮ ᱛᱮᱜᱮ ᱯᱮ ᱠᱚᱨᱟᱣᱟ? ᱱᱚᱜᱼᱚᱭ ᱡᱮ ᱴᱨᱮᱱᱤᱝ ᱨᱮᱱᱟᱜ ᱢᱤᱫᱴᱟᱝ ᱠᱟᱛᱷᱟᱢ ᱞᱟᱹᱭ ᱠᱮᱫᱟ, ᱱᱚᱣᱟ ᱴᱨᱮᱱᱤᱝ ᱫᱚ ᱚᱠᱟ ᱠᱷᱚᱱ ᱥᱮ ᱚᱠᱟᱨᱮ ᱦᱩᱭᱩᱜᱼᱟ? ᱱᱚᱣᱟ ᱴᱨᱮᱱᱤᱝ ᱠᱚᱫᱚ ᱤᱧ ᱫᱚ ᱨᱟᱢᱠᱨᱤᱥᱱᱚ ᱢᱤᱥᱚᱱ ᱨᱟᱸᱪᱤ ᱨᱮᱧ ᱠᱚᱨᱟᱣ ᱟᱠᱟᱫᱟ, ᱠᱤᱱᱛᱩ ᱱᱤᱛ ᱞᱮᱠᱟᱛᱮ ᱡᱚᱛᱚ ᱵᱞᱚᱠ ᱠᱷᱚᱱ ᱜᱮᱠᱚ ᱠᱚᱨᱟᱣ ᱮᱫᱟ᱾ ᱵᱞᱚᱠ ᱨᱮ ᱡᱳᱜᱟᱡᱳᱜᱽ ᱞᱮᱠᱷᱟᱱ ᱫᱚ ᱩᱱᱠᱩ ᱡᱮᱞᱟ ᱨᱮ ᱩᱱᱠᱩᱣᱟᱜ ᱚᱱᱟ ᱯᱳᱞᱴᱨᱤ ᱰᱤᱯᱟᱨᱴᱢᱮᱱᱴ ᱢᱮᱱᱟᱜᱼᱟ, ᱯᱚᱥᱩ ᱯᱟᱞᱚᱱ ᱵᱤᱵᱷᱟᱜᱽ ᱢᱮᱱᱟᱜᱼᱟ, ᱚᱸᱰᱮ ᱜᱮ ᱴᱨᱮᱱᱤᱝ ᱠᱚ ᱮᱢᱟ ᱠᱚᱣᱟ᱾ ᱟᱪᱪᱷᱟ᱾ ᱚᱸᱰᱮ ᱜᱮ ᱧᱟᱢᱚᱜᱼᱟ᱾ ᱛᱚ ᱚᱲᱟᱜ ᱨᱮᱱ ᱦᱚᱲ ᱚᱠᱟ ᱞᱮᱠᱟ ᱠᱚ ᱜᱚᱲᱚ ᱟᱢᱟ ᱱᱚᱣᱟ ᱠᱟᱹᱢᱤ ᱨᱮ? ᱚᱲᱟᱜ ᱨᱮᱱ ᱦᱚᱲ ᱫᱚ ᱡᱚᱛᱚ ᱜᱮ ᱤᱧ ᱡᱟᱦᱟᱸ ᱠᱚᱧ ᱠᱟᱹᱢᱤᱭᱟ ᱚᱱᱟ ᱠᱚ ᱟᱠᱚ ᱦᱚᱸᱠᱚ ᱜᱚᱲᱚᱣᱟᱹᱧ ᱠᱟᱱ ᱜᱮᱭᱟ ᱡᱚᱛᱚᱣᱟᱜ ᱜᱮ᱾ ᱟᱨ ᱢᱤᱫᱴᱟᱝ ᱦᱚᱲ ᱢᱮᱱᱟᱭᱟ ᱡᱟᱛᱮ ᱫᱚᱦᱚ ᱦᱩᱭ ᱟᱠᱟᱱᱟ, ᱱᱚᱣᱟ ᱮᱥᱠᱟᱨ ᱛᱮᱫᱚ ᱵᱟᱝ ᱦᱩᱭᱩᱜᱼᱟ, ᱚᱲᱟᱜ ᱨᱮᱱ ᱦᱚᱲ ᱥᱟᱶ ᱩᱱᱤ ᱦᱚᱸᱭ ᱠᱟᱹᱢᱤᱭᱟ, ᱤᱧ ᱦᱚᱸᱧ ᱠᱟᱹᱢᱤᱭᱟ᱾ ᱚᱱᱠᱟ ᱞᱮᱠᱟᱛᱮ ᱡᱚᱛᱚ ᱠᱚᱛᱮ ᱥᱮᱛᱟᱜ ᱟᱹᱭᱩᱵ ᱱᱚᱣᱟ ᱠᱚ ᱠᱟᱹᱢᱤ ᱦᱩᱭᱩᱜᱼᱟ, ᱡᱚᱢ ᱮᱢᱟ ᱠᱚ ᱦᱩᱭᱩᱜᱼᱟ, ᱫᱟᱜ ᱠᱚ, ᱚᱱᱟ ᱡᱟᱭᱜᱟ ᱥᱟᱯᱷᱟ ᱦᱩᱭᱩᱜᱼᱟ᱾ ᱱᱮᱜᱼᱮ ᱱᱤᱭᱟᱹ ᱠᱚᱜᱮ ᱠᱟᱹᱢᱤ, ᱚᱱᱟ ᱨᱮᱱᱟᱜ ᱠᱷᱩᱵ ᱵᱮᱥᱤ ᱤᱭᱟᱹ ᱫᱚ ᱵᱟᱝ ᱠᱟᱱᱟ᱾ ᱛᱚᱵᱮ ᱥᱟᱨᱟᱫᱤᱱ ᱜᱮ ᱚᱞᱯᱚ ᱩᱱᱠᱩ ᱫᱮᱠᱷᱵᱷᱟᱞ ᱠᱚ ᱦᱩᱭᱩᱜᱼᱟ, ᱡᱮ ᱫᱚᱢᱮᱢ, ᱡᱮ ᱦᱟᱢᱟᱞ ᱠᱟᱹᱢᱤ ᱚᱱᱠᱟᱱᱟᱜ ᱫᱚ ᱵᱟᱝ ᱠᱟᱱᱟ ᱱᱚᱣᱟ ᱫᱚ᱾ ᱟᱪᱪᱷᱟ, ᱯᱳᱞᱴᱨᱤ ᱯᱷᱟᱨᱢ ᱞᱟᱹᱜᱤᱫ ᱚᱠᱟ ᱞᱮᱠᱟᱱᱟᱜ ᱡᱟᱭᱜᱟ ᱫᱚᱨᱠᱟᱨ? ᱚᱠᱟ ᱞᱮᱠᱟᱱᱟᱜ ᱡᱟᱭᱜᱟ ᱨᱮ ᱛᱮᱭᱟᱨ ᱞᱮᱠᱷᱟᱱ ᱡᱷᱚᱛᱚ ᱠᱷᱚᱱ ᱵᱷᱟᱜᱮᱜᱼᱟ? ᱯᱳᱞᱴᱨᱤ ᱫᱚ ᱯᱷᱟᱸᱠᱟ ᱡᱟᱭᱜᱟ ᱨᱮ, ᱡᱟᱦᱟᱸ ᱴᱷᱮᱡ ᱚᱱᱟ ᱟᱵᱚ ᱦᱚᱭ ᱦᱤᱸᱥᱤᱫ ᱡᱮᱢᱚᱱ ᱮᱠᱫᱚᱢ ᱨᱤᱞᱟᱹᱢᱟᱞᱟ ᱜᱮ ᱛᱟᱦᱮᱱ, ᱚᱱᱠᱟᱱ ᱡᱟᱭᱜᱟ᱾ ᱟᱨ ᱡᱟᱭᱜᱟ ᱫᱚ ᱱᱤᱝᱠᱟ ᱠᱟᱱᱟ ᱡᱮ ᱛᱤᱱᱟᱹᱜ ᱜᱟᱱ ᱥᱤᱢᱮᱢ ᱟᱹᱥᱩᱞ ᱠᱚᱣᱟ, ᱚᱱᱟ ᱢᱟᱱᱮ ᱢᱤᱫᱴᱟᱝ ᱥᱤᱢᱮᱨ ᱯᱮᱪᱷᱚᱱ ᱨᱮ 1.2 ᱥᱠᱚᱭᱮᱨ ᱯᱷᱩᱴ ᱡᱟᱭᱜᱟ ᱫᱚᱨᱠᱟᱨ᱾ ᱟᱫᱚ ᱟᱢ ᱪᱮᱫ ᱞᱮᱠᱟᱱ ᱠᱮᱯᱟᱥᱤᱴᱤ ᱟᱢᱟᱜ ᱢᱚᱱᱮ ᱢᱮᱱᱟᱜᱼᱟ, ᱚᱱᱠᱟ ᱦᱤᱥᱟᱹᱵ ᱛᱮ ᱟᱢ ᱚᱱᱠᱟᱱ ᱡᱟᱭᱜᱟ ᱟᱢ ᱵᱟᱪᱷᱟᱣ ᱛᱟᱢ᱾ ᱟᱨ ᱯᱳᱞᱴᱨᱤ ᱯᱷᱟᱨᱢ ᱨᱮᱭᱟᱜ ᱚᱲᱟᱜ ᱫᱚ ᱯᱩᱵ ᱯᱚᱪᱷᱤᱢ ᱛᱮᱜᱮ ᱦᱩᱭ ᱞᱮᱠ ᱠᱟᱱᱟ, ᱠᱟᱨᱚᱱ ᱚᱱᱟ ᱫᱚ ᱫᱚᱠᱠᱷᱤᱱ ᱥᱮᱫ ᱠᱷᱚᱱᱟᱜ ᱡᱮ ᱢᱟᱱᱮ ᱚᱱᱟ ᱥᱤᱛᱩᱝ ᱠᱚ ᱵᱤᱥᱮᱥ ᱠᱚᱨᱮ ᱟᱵᱚᱣᱟᱜ ᱱᱚᱰᱮ ᱮᱞᱟᱠᱟ ᱨᱮᱫᱚ ᱡᱚᱛᱚ ᱤᱱᱟᱹ ᱠᱷᱟᱡ ᱥᱚᱢᱟᱱ ᱛᱮᱠᱚ ᱧᱟᱢᱟ, ᱟᱨ ᱵᱟᱠᱷᱟᱱ ᱫᱚ ᱮᱴᱟᱜ ᱨᱚᱠᱚᱢ ᱞᱮᱱᱠᱷᱟᱱ ᱫᱚ ᱚᱱᱟ ᱫᱚ ᱴᱷᱤᱠ ᱢᱚᱛᱚ ᱩᱱᱠᱩ ᱥᱤᱛᱩᱝ ᱦᱚᱸ ᱵᱟᱠᱚ ᱧᱟᱢᱟ, ᱦᱟᱣᱟ ᱠᱚᱦᱚᱸ ᱵᱟᱠᱚ ᱧᱟᱢᱟ᱾ ᱚᱱᱟ ᱠᱷᱟᱹᱛᱤᱨ ᱯᱩᱵ ᱯᱚᱪᱷᱤᱢ ᱛᱮ ᱞᱮᱠ ᱠᱟᱱᱟ ᱫᱚᱦᱚ ᱫᱚ᱾ ᱦᱮᱸ, ᱜᱚᱢᱠᱮ, ᱢᱩᱪᱟᱹᱫ ᱨᱮ ᱟᱨ ᱢᱤᱫᱴᱟᱝ ᱠᱩᱠᱞᱤ, ᱡᱟᱦᱟᱸᱭ ᱡᱩᱫᱤ ᱯᱳᱞᱴᱨᱤ ᱯᱷᱟᱨᱢ ᱛᱮᱭᱟᱨ ᱵᱩᱡᱷᱟᱹᱣᱮᱭᱟ, ᱩᱱᱤ ᱞᱟᱹᱜᱤᱫ ᱟᱢᱟᱜ ᱥᱟᱸᱫᱮᱥ ᱫᱚ ᱪᱮᱫ? ᱯᱳᱞᱴᱨᱤ ᱯᱷᱟᱨᱢ ᱡᱟᱦᱟᱸᱭ ᱠᱚᱨᱟᱣᱟ, ᱱᱤᱡᱮᱨ ᱡᱟᱸᱜᱟ ᱛᱮ ᱟᱡ ᱛᱤᱸᱜᱩ ᱠᱮᱴᱮᱡ ᱮ ᱢᱚᱱᱮᱭᱟ, ᱚᱱᱠᱟᱱᱤᱡ ᱦᱚᱲ ᱴᱷᱮᱱ ᱫᱚ ᱱᱤᱭᱟᱹ ᱥᱟᱸᱫᱮᱥ ᱡᱮ ᱯᱨᱟᱛᱷᱚᱢᱤᱠ ᱵᱷᱟᱵᱽ ᱛᱮᱫᱚ ᱢᱤᱫᱴᱟᱝ ᱱᱟᱥᱮ ᱱᱟᱥᱮ ᱨᱮᱦᱚᱸ ᱴᱨᱮᱱᱤᱝ, ᱢᱟᱱᱮ 10 ᱫᱤᱱ ᱨᱮᱭᱟᱜ ᱴᱨᱮᱱᱤᱝ ᱦᱚᱸ ᱦᱟᱛᱟᱣ ᱞᱮᱠ ᱠᱟᱱᱟ᱾ ᱯᱨᱟᱛᱷᱚᱢᱤᱠ ᱟᱭᱰᱤᱭᱟ ᱛᱟᱦᱮᱱ ᱠᱷᱟᱡ ᱱᱚᱣᱟ ᱠᱟᱹᱢᱤ ᱪᱮᱫ ᱞᱮᱠᱟ ᱠᱟᱛᱮᱫ ᱠᱟᱹᱢᱤᱜᱼᱟ, ᱪᱮᱫ ᱞᱮᱠᱟ ᱠᱟᱛᱮᱫ ᱱᱚᱣᱟ ᱠᱚᱨᱮᱱᱟᱜ ᱵᱮᱵᱚᱥᱛᱷᱟ ᱚᱠᱟᱨᱤᱧ ᱧᱟᱢᱟ, ᱱᱚᱣᱟ ᱫᱚ ᱴᱨᱮᱱᱤᱝ ᱨᱮᱭᱟᱜ ᱫᱚᱨᱠᱟᱨ ᱫᱚ ᱯᱨᱚᱛᱷᱚᱢ ᱨᱮᱜᱮ ᱫᱚᱨᱠᱟᱨ᱾ ᱛᱟᱨᱯᱚᱨᱮ ᱟᱡ ᱜᱚᱴᱟ ᱩᱨᱤᱡ ᱠᱮᱫᱟ, ᱤᱱᱟᱹ ᱠᱷᱟᱱ ᱜᱮ ᱟᱫᱚ ᱟᱡ ᱠᱳᱱᱳ ᱥᱚᱢᱚᱥᱥᱟ ᱵᱟᱹᱱᱩᱜᱼᱟ᱾ ᱱᱚᱣᱟ ᱠᱚᱫᱚ ᱱᱤᱡᱮ ᱛᱮᱜᱮ ᱟᱢ ᱡᱚᱛᱚᱢ ᱠᱚᱨᱟᱣ ᱫᱟᱲᱮᱭᱟᱜᱼᱟ᱾ ᱫᱚᱢᱮ ᱢᱟᱨᱟᱝ ᱞᱟᱹᱴᱩ ᱪᱤᱱᱛᱟᱹ ᱨᱮᱭᱟᱜ ᱵᱷᱟᱵᱽᱱᱟ ᱪᱤᱱᱛᱟᱹ ᱫᱚ ᱵᱟᱝ ᱠᱟᱱᱟ᱾ ᱛᱚᱵᱮ ᱠᱟᱹᱢᱤ ᱞᱮᱠᱷᱟᱱ ᱫᱚ ᱫᱚᱢᱮ ᱥᱚᱦᱚᱡᱽ ᱜᱮᱭᱟ, ᱱᱚᱣᱟ ᱫᱚ ᱠᱷᱩᱵ ᱮᱠᱴᱟ ᱠᱚᱴᱷᱤᱱ ᱡᱤᱱᱤᱥ ᱫᱚ ᱵᱟᱝ ᱠᱟᱱᱟ᱾ ᱱᱚᱣᱟ ᱯᱳᱞᱴᱨᱤ ᱯᱷᱟᱨᱢ ᱛᱮᱭᱟᱨ ᱞᱟᱹᱜᱤᱫ ᱚᱠᱚᱭ ᱥᱟᱞᱟᱜ ᱮ ᱡᱳᱜᱟᱡᱳᱜᱟ? ᱱᱚᱣᱟ ᱡᱩᱫᱤ ᱯᱳᱞᱴᱨᱤ ᱯᱷᱟᱨᱢ ᱟᱡ ᱮ ᱠᱚᱨᱟᱣ ᱞᱟᱹᱜᱤᱫ ᱮ ᱢᱚᱱᱮᱭᱟ, ᱛᱟᱦᱚᱞᱮ ᱠᱷᱟᱱ ᱫᱚ ᱯᱨᱚᱛᱷᱚᱢ ᱨᱮ ᱟᱡ ᱱᱚᱣᱟ ᱯᱚᱧᱪᱟᱭᱮᱛ ᱥᱚᱸᱜᱮ ᱯᱨᱚᱛᱷᱚᱢᱮ ᱡᱳᱜᱟᱡᱳᱜᱟ ᱡᱮ ᱤᱧ ᱱᱚᱜᱼᱚ ᱱᱚᱰᱮᱧ ᱠᱚᱨᱟᱣᱟ, ᱱᱚᱣᱟ ᱯᱟᱨᱢᱤᱥᱚᱱ ᱯᱮ ᱤᱢᱟᱹᱧ ᱠᱟᱱᱟ ᱥᱮ ᱵᱟᱝ᱾ ᱱᱤᱭᱟᱹ ᱯᱟᱨᱢᱤᱥᱚᱱ ᱡᱩᱫᱤ ᱠᱚ ᱮᱢᱚᱜᱼᱟ, ᱛᱟᱦᱚᱞᱮ ᱠᱷᱟᱱ ᱫᱚ ᱟᱡ ᱢᱤᱫᱴᱟᱝ ᱮ ᱴᱨᱮᱱᱤᱝ ᱦᱚᱪᱚ ᱵᱞᱚᱠ ᱨᱮ ᱪᱟᱞᱟᱜᱼᱟ, ᱵᱞᱚᱠ ᱠᱷᱚᱱᱟᱜ ᱩᱱᱠᱩ ᱠᱚ ᱡᱳᱜᱟᱡᱳᱜᱽ ᱟᱭᱟ ᱡᱮ ᱟᱢᱟᱜ ᱴᱨᱮᱱᱤᱝ ᱫᱚ ᱛᱤᱥ ᱫᱤᱱ ᱠᱟᱱ ᱛᱟᱢᱟ, ᱚᱠᱟ ᱦᱤᱞᱳᱜ ᱯᱟᱲᱟᱜ ᱛᱟᱢᱟ᱾ ᱟᱨ ᱚᱱᱟ ᱞᱮᱠᱟ ᱯᱚᱨᱮ ᱟᱢ ᱱᱤᱡᱮ ᱛᱮᱦᱚᱸ ᱯᱨᱟᱭᱵᱷᱮᱴᱞᱤ ᱥᱤᱢ ᱠᱚᱭ ᱠᱤᱨᱤᱧ ᱟᱹᱜᱩ ᱫᱟᱲᱮᱭᱟᱠᱚᱣᱟ, ᱚᱱᱟ ᱟᱭᱟᱜ ᱰᱤᱞᱟᱨ ᱴᱷᱮᱡ ᱠᱷᱚᱡ ᱩᱱᱠᱩᱭ ᱠᱚᱨᱟᱣ ᱫᱟᱲᱮᱭᱟᱜᱼᱟ, ᱠᱤᱝᱵᱟ ᱠᱳᱢᱯᱟᱱᱤ ᱠᱚ ᱢᱮᱱᱟᱜ ᱠᱚᱣᱟ, ᱠᱳᱢᱯᱟᱱᱤ ᱥᱚᱸᱜᱮ ᱦᱚᱸ ᱩᱱᱠᱩ ᱥᱚᱸᱜᱮ ᱥᱮᱭᱟᱨ ᱠᱟᱛᱮ ᱦᱚᱸᱭ ᱠᱚᱨᱟᱣ ᱫᱟᱲᱮᱭᱟᱜᱼᱟ᱾ ᱛᱮᱦᱮᱧ ᱨᱮᱱ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱞᱮᱱᱟ ᱯᱳᱞᱴᱨᱤ ᱯᱷᱟᱨᱢ ᱨᱤᱱᱤᱡ ᱜᱟᱹᱞᱤᱢ ᱢᱟᱱᱚᱛᱟᱱ ᱵᱩᱫᱽᱫᱷᱮᱥᱥᱚᱨ ᱴᱩᱰᱩ ᱜᱚᱢᱠᱮ᱾ ᱜᱚᱢᱠᱮ, ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜᱼᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱛᱮᱦᱮᱧ ᱨᱮᱱ ᱯᱮᱲᱟ ᱱᱚᱣᱟ ᱦᱤᱸᱥ ᱨᱮ ᱵᱩᱫᱽᱫᱷᱮᱥᱥᱚᱨ ᱴᱩᱰᱩ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱥᱤᱛᱟᱹᱨᱟᱢ ᱵᱟᱥᱠᱮ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱪᱟᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱦᱟᱥᱟ ᱠᱷᱚᱭ ᱴᱮᱠᱟᱣ ᱫᱟᱨᱟᱢ ᱵᱟᱵᱚᱫ ᱛᱮ ᱛᱷᱩᱛᱤ, ᱛᱷᱩᱛᱤᱭᱟᱭ ᱨᱟᱢᱫᱟᱥ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱠᱟᱯᱩᱢᱩᱱᱤ ᱦᱮᱢᱵᱽᱨᱚᱢ ᱟᱨ ᱞᱚᱠᱠᱷᱤᱢᱩᱱᱤ ᱦᱮᱢᱵᱽᱨᱚᱢ᱾ ᱥᱚᱨᱚᱜᱽᱯᱩᱨᱤ ᱨᱮᱫᱚ ᱫᱟᱫᱚ ᱪᱟᱸᱫᱚ ᱤᱯᱤᱞ ᱠᱚ ᱱᱟᱹᱪᱩᱨᱚᱜ, ᱪᱟᱸᱫᱚ ᱤᱯᱤᱞ ᱠᱚ ᱱᱟᱹᱪᱩᱨᱚᱜ᱾ ᱫᱷᱟᱹᱨᱛᱤᱯᱩᱨᱤ ᱨᱮᱫᱚ ᱫᱟᱫᱚ ᱢᱟᱹᱱᱢᱤ ᱠᱚ ᱟᱹᱪᱩᱨᱚᱜ᱾ ᱫᱷᱟᱹᱨᱛᱤᱯᱩᱨᱤ ᱨᱮᱫᱚ ᱫᱟᱫᱚ ᱢᱟᱹᱱᱢᱤ ᱠᱚ ᱟᱹᱪᱩᱨᱚᱜ᱾ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾